ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 466.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱥᱚᱨᱯᱚᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱯᱷᱨᱟᱱᱥ ᱨᱮᱭᱟᱜ ᱮᱵᱷᱤᱭᱳ ᱨᱮ G7 ᱪᱩᱲᱟᱣᱱᱟ ᱡᱚᱢᱮᱞᱟᱭ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱱᱟᱢ ᱠᱚ ᱞᱟᱹᱜᱤᱫ ᱦᱟᱢᱟᱞ ᱥᱚᱢᱚᱡᱚᱥᱟᱱᱟᱜ ᱥᱮᱞᱮᱫᱟᱱᱟᱜ ᱥᱟᱶ ᱱᱤᱯᱷᱩᱴ ᱠᱟᱹᱣᱰᱤ ᱟᱹᱨᱤ ᱛᱚᱨᱟᱣ ᱨᱮᱭᱟᱜ ᱢᱩᱞ ᱵᱷᱟᱵᱽᱱᱟ ᱨᱮ ᱥᱟᱯᱲᱟᱣ ᱟᱠᱟᱱ ᱠᱟᱹᱢᱤ ᱪᱟᱪᱞᱟᱣ ᱫᱩᱯᱲᱩᱵ ᱨᱮ ᱥᱮᱞᱮᱫ ᱠᱟᱱᱟ᱾ ᱟᱭᱟᱜ ᱵᱷᱟᱥᱚᱱ ᱨᱮ ᱢᱟᱱᱚᱛᱟᱱ ᱢᱳᱫᱤᱭ ᱞᱟᱹᱭ ᱠᱟᱫᱟ, ᱩᱛᱱᱟᱹᱣ ᱟᱠᱟᱱ ᱫᱤᱥᱚᱢ ᱠᱚᱣᱟᱜ ᱠᱟᱹᱣᱰᱤ ᱟᱹᱨᱤ ᱫᱟᱲᱮ ᱟᱨ ᱥᱟᱦᱟᱣ ᱫᱟᱲᱮ ᱵᱟᱲᱦᱟᱣ ᱫᱤᱥᱟᱹᱛᱮ ᱡᱮᱜᱮᱛᱟᱹᱨᱤ ᱠᱟᱹᱣᱰᱤ ᱟᱹᱨᱤ ᱛᱟᱞᱢᱟ ᱠᱚ ᱞᱟᱹᱜᱤᱢᱟᱱᱟᱜ ᱠᱳᱣᱥᱚᱞ ᱟᱨ ᱵᱟᱝ ᱵᱮᱵᱚᱥᱛᱷᱟ ᱛᱮᱭᱟᱨ ᱨᱟᱠᱟᱵ ᱪᱮᱛᱟᱱ ᱡᱳᱨ ᱠᱚ ᱮᱢ ᱟᱠᱟᱫᱟ᱾ ᱟᱯᱷᱨᱤᱠᱟ, ᱞᱟᱛᱤᱱ ᱟᱢᱮᱨᱤᱠᱟ ᱟᱨ ᱯᱨᱚᱥᱟᱱᱛᱚ ᱢᱚᱦᱟᱥᱟᱜᱚᱨᱤᱭᱚ ᱰᱷᱤᱯ ᱫᱤᱥᱚᱢ ᱠᱚ ᱢᱩᱫᱽᱨᱮ ᱡᱳᱜᱟᱡᱳᱜᱽ ᱛᱮᱭᱟᱨ ᱨᱟᱠᱟᱵ ᱞᱟᱹᱜᱤᱫ ᱢᱤᱫᱴᱟᱝ ᱯᱟᱱᱛᱷᱟ ᱛᱮᱭᱟᱨ ᱨᱮᱭᱟᱜ ᱯᱨᱚᱥᱛᱟᱵ ᱦᱚᱸᱭ ᱮᱢ ᱟᱠᱟᱱᱟ᱾ ᱞᱟᱯᱷᱟᱝ ᱛᱷᱚᱠ ᱨᱮᱭᱟᱜ ᱱᱚᱣᱟ ᱫᱩᱯᱲᱩᱵ ᱨᱮ G7 ᱜᱩᱴ ᱫᱤᱥᱚᱢ ᱨᱮᱱ ᱞᱤᱰᱟᱨ ᱠᱚ, ᱜᱟᱛᱮ ᱫᱤᱥᱚᱢ ᱟᱨ ᱡᱮᱜᱮᱛ ᱠᱟᱹᱣᱰᱤ ᱢᱩᱨᱟᱹᱭ ᱨᱮᱱ ᱢᱟᱲᱛᱮ ᱠᱚᱦᱚᱸ ᱠᱚ ᱥᱮᱞᱮᱫ ᱟᱠᱟᱱᱟ᱾ ᱡᱩᱫᱤ ᱪᱚᱝ ᱛᱮᱦᱮᱧ ᱥᱤᱸᱜᱟᱹᱲ ᱚᱠᱛᱮ ᱢᱟᱨᱠᱤᱱ ᱨᱟᱥᱴᱨᱚᱯᱚᱛᱤ ᱰᱳᱱᱟᱞᱰ ᱴᱨᱟᱢᱯ ᱥᱟᱶᱛᱮ ᱢᱟᱨᱟᱝ ᱢᱚᱱᱛᱨᱤᱭᱟᱜ ᱫᱩᱯᱲᱩᱵ ᱥᱮᱫ ᱥᱟᱱᱟᱢ ᱠᱚᱠᱚ ᱠᱚᱭᱚᱜ ᱟᱠᱟᱫᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱞᱟᱹᱭ ᱠᱟᱫᱟᱭ, 2025-26 ᱛᱚᱸᱜᱮ ᱠᱟᱹᱣᱰᱤ ᱥᱮᱨᱢᱟ ᱨᱮ ᱵᱷᱟᱨᱚᱛᱟᱜ ᱥᱮᱨᱢᱟᱠᱤᱭᱟᱹ ᱫᱩᱜ ᱫᱟᱨᱟᱢ ᱠᱷᱮᱛᱨᱚ ᱨᱮ ᱟᱨᱡᱚᱱ ᱡᱚᱛᱚᱢ ᱠᱷᱚᱱ ᱡᱟᱹᱥᱛᱤ 1,78,000 ᱠᱟᱨᱳᱲ ᱴᱟᱠᱟ ᱨᱮ ᱥᱮᱴᱮᱨ ᱟᱠᱟᱱᱟ᱾ ᱥᱳᱥᱟᱞ ᱢᱤᱰᱤᱭᱟ ᱨᱮ ᱢᱤᱫ ᱰᱚᱜᱚᱨ ᱨᱮ ᱩᱱᱤ ᱫᱚᱭ ᱢᱮᱱ ᱟᱠᱟᱫᱟ, ᱢᱟᱲᱟᱝ ᱨᱮᱭᱟᱜ ᱠᱟᱹᱣᱰᱤ ᱥᱮᱨᱢᱟ ᱠᱷᱚᱱᱟᱜ ᱛᱚᱸᱜᱮ 1,54,000 ᱠᱟᱨᱳᱲ ᱴᱟᱠᱟ ᱛᱩᱞᱚᱱᱟᱛᱮ ᱱᱤᱭᱟᱹ ᱥᱮᱨᱢᱟ 15.6 ᱥᱟᱭᱦᱤᱸᱥ ᱵᱟᱲᱦᱟᱣ ᱟᱠᱟᱱᱟ᱾ ᱩᱱᱤ ᱫᱚ ᱟᱨᱚᱭ ᱢᱮᱱ ᱟᱠᱟᱫᱟ, 2013-14 ᱛᱚᱸᱜᱮ ᱠᱟᱹᱣᱰᱤ ᱥᱮᱨᱢᱟ ᱨᱮᱭᱟᱜ 4746 ᱠᱟᱨᱳᱲ ᱴᱟᱠᱟ ᱛᱩᱞᱚᱱᱟᱛᱮ ᱫᱮᱥᱤᱭᱚ ᱫᱩᱜ ᱫᱟᱨᱟᱢ ᱟᱨᱡᱚᱱ ᱯᱩᱱ ᱜᱩᱱ ᱵᱟᱲᱦᱟᱣ ᱟᱠᱟᱱᱟ᱾ ᱫᱩᱜ ᱫᱟᱨᱟᱢ ᱢᱚᱱᱛᱨᱤᱭ ᱞᱟᱹᱭ ᱠᱟᱫᱟ, ᱦᱟᱞᱮᱱᱟᱜ ᱥᱮᱨᱢᱟ ᱠᱚᱨᱮ ᱵᱷᱟᱨᱚᱛᱟᱜ ᱫᱩᱜ ᱫᱟᱨᱟᱢ ᱟᱨᱡᱚᱱ ᱨᱮ ᱱᱚᱣᱟ ᱧᱩᱢᱟᱱᱟᱜ ᱵᱟᱲᱦᱟᱣ ᱫᱚ ᱫᱩᱜ ᱫᱟᱨᱟᱢ ᱟᱨᱡᱚᱱ ᱵᱤᱵᱷᱟᱜᱽ ᱟᱨ ᱮᱴᱟᱜ ᱥᱟᱱᱟᱢ ᱠᱚᱣᱟᱜ ᱠᱩᱨᱩᱢᱩᱴᱩ ᱛᱮ ᱥᱤᱜᱤᱞ ᱟᱠᱟᱱᱟ᱾ ᱠᱮᱱᱫᱨᱤᱭᱚ ᱪᱟᱥ ᱟᱨ ᱪᱟᱹᱥᱤ ᱩᱛᱱᱟᱹᱣ ᱢᱚᱱᱛᱨᱤ ᱥᱤᱵᱨᱟᱡᱽ ᱪᱳᱣᱦᱟᱱ ᱟᱨ ᱯᱚᱨᱤᱵᱮᱥ ᱟᱨ ᱵᱤᱨ ᱦᱚᱭ ᱦᱤᱸᱥᱤᱫ ᱵᱚᱱᱚᱫᱚᱞ ᱢᱚᱱᱛᱨᱤ ᱵᱷᱩᱯᱮᱱᱫᱨᱚ ᱡᱟᱫᱚᱵ ᱟᱵᱟᱫ ᱨᱮᱭᱟᱜ ᱥᱟᱨᱮᱡ ᱞᱟᱸᱰᱷᱟ ᱨᱟᱯᱟᱜ ᱜᱤᱰᱤ ᱞᱟᱹᱭᱛᱮ ᱛᱷᱟᱭᱤ ᱥᱚᱞᱦᱮ ᱞᱟᱹᱭᱛᱮ ᱢᱤᱫ ᱪᱮᱛᱟᱱ ᱛᱷᱚᱠ ᱨᱮᱭᱟᱜ ᱫᱩᱯᱲᱩᱵ ᱨᱮᱠᱤᱱ ᱥᱮᱞᱮᱫ ᱞᱮᱱᱟ᱾ ᱦᱚᱞᱟ ᱱᱟᱣᱟ ᱫᱤᱞᱞᱤ ᱨᱮ ᱥᱟᱯᱲᱟᱣ ᱢᱤᱫ ᱟᱠᱷᱲᱟ ᱨᱮ ᱢᱟᱱᱚᱛᱟᱱ ᱪᱳᱣᱦᱟᱱ ᱮ ᱞᱟᱹᱭ ᱠᱟᱫᱟ, ᱞᱟᱸᱰᱷᱟ ᱨᱟᱯᱟᱜ ᱠᱷᱟᱹᱛᱤᱨ ᱮᱠᱮᱱ ᱯᱚᱨᱤᱵᱮᱥ ᱜᱮ ᱵᱟᱝ ᱵᱟᱹᱲᱤᱡᱚᱜ ᱠᱟᱱᱟ, ᱦᱟᱥᱟ ᱨᱮᱭᱟᱜ ᱠᱷᱚᱛ ᱛᱮᱫ ᱦᱚᱸᱭ ᱱᱚᱥᱴᱚ ᱜᱤᱰᱤ ᱠᱟᱜ ᱠᱟᱱᱟ᱾ ᱦᱩᱰᱤᱧ ᱦᱟᱯᱲᱟᱜ ᱡᱤᱱᱛᱤ ᱯᱤᱯᱲᱤ ᱠᱚ ᱜᱚᱡᱚᱜ ᱠᱟᱱ ᱠᱷᱟᱹᱛᱤᱨ ᱫᱷᱟᱹᱨᱛᱤ ᱨᱮᱭᱟᱜ ᱵᱷᱟᱨᱥᱟᱢᱢᱚ ᱦᱚᱸ ᱵᱟᱹᱲᱤᱡᱚᱜ ᱠᱟᱱᱟ᱾ ᱩᱱᱤ ᱫᱚᱭ ᱢᱮᱱ ᱠᱟᱫᱟ, ᱱᱤᱭᱟᱹ ᱥᱮᱨᱢᱟ ᱨᱮ ᱡᱩᱫᱟᱹ ᱡᱩᱫᱟᱹ ᱯᱚᱱᱚᱛ ᱨᱮ ᱱᱚᱣᱟ ᱞᱟᱹᱭᱛᱮ ᱟᱭᱢᱟ ᱩᱫᱽᱡᱳᱜᱽ ᱦᱟᱛᱟᱣ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱠᱳᱞᱠᱟᱛᱟ ᱥᱟᱸᱜᱷᱟᱨ ᱢᱟᱲᱟᱝ ᱢᱚᱦᱟᱱᱟᱜᱟᱨ ᱱᱟᱣᱟ ᱨᱩᱯ ᱛᱮ ᱥᱟᱡᱟᱣ ᱥᱟᱯᱲᱟᱣ ᱞᱟᱹᱜᱤᱫ ᱛᱮ ᱥᱟᱯᱲᱟᱣ ᱥᱚᱪᱪᱷᱚᱛᱟ ᱥᱮ ᱥᱟᱜᱚᱛᱚ ᱟᱠᱷᱲᱟ ᱨᱮ ᱥᱚᱡᱷᱮ ᱥᱮᱞᱮᱫᱚᱜ ᱠᱟᱱᱟ ᱢᱩᱠᱷᱭᱚ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ᱾ ᱩᱱᱤ ᱫᱚ ᱛᱮᱦᱮᱧ ᱥᱮᱛᱟᱜ ᱚᱠᱛᱮ ᱵᱟᱜᱽᱵᱟᱡᱟᱨ ᱨᱮ ᱢᱮᱱᱟᱜ ᱢᱟᱭᱮᱨᱜᱷᱟᱴ ᱜᱚᱝᱜᱟᱨᱯᱟᱲ ᱥᱩᱨ ᱥᱩᱯᱩᱨ ᱮᱞᱟᱠᱟ ᱨᱮ ᱯᱷᱟᱨᱪᱟ ᱯᱷᱟᱨᱪᱤ ᱠᱟᱹᱢᱤ ᱦᱚᱨᱟ ᱨᱮ ᱥᱮᱞᱮᱫ ᱞᱮᱱᱟ᱾ ᱥᱟᱶᱛᱮᱭ ᱛᱟᱦᱮᱸ ᱠᱟᱱᱟ ᱯᱩᱨᱟᱹ ᱢᱚᱱᱛᱨᱤ ᱚᱜᱽᱱᱤᱢᱤᱛᱨᱟ ᱯᱟᱞ᱾ ᱡᱚᱱᱚᱜ ᱟᱛᱮᱫ ᱜᱚᱝᱜᱟᱜᱷᱟᱴ ᱨᱮᱭᱟᱜ ᱥᱤᱲᱤ ᱯᱷᱟᱨᱪᱟ ᱠᱤᱱ ᱫᱷᱩᱨᱟᱹᱣ ᱞᱮᱱᱟ᱾ ᱠᱷᱚᱵᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟᱨᱮ ᱢᱟᱱᱚᱛᱟᱱ ᱚᱫᱷᱤᱠᱟᱨᱤ ᱞᱟᱹᱭ ᱠᱟᱫᱟ, ᱱᱚᱢᱟᱢᱤ ᱜᱚᱝᱜᱮ ᱯᱟᱱᱛᱷᱟ ᱟᱣᱛᱟᱨᱮ ᱜᱚᱝᱜᱟ ᱫᱩᱥᱚᱱ ᱢᱩᱠᱛᱚ ᱞᱟᱹᱜᱤᱫ ᱠᱟᱹᱢᱤ ᱮᱦᱚᱵ ᱟᱠᱟᱱᱟ᱾ ᱨᱤᱞᱤᱯᱷᱤᱞᱤ ᱟᱨ ᱱᱟᱯᱟᱭ ᱵᱟᱝᱞᱟ ᱛᱮᱭᱟᱨ ᱨᱟᱠᱟᱵ ᱞᱟᱹᱜᱤᱫ ᱯᱚᱱᱚᱛ ᱥᱚᱨᱠᱟᱨ ᱮᱠᱞᱟᱲ ᱢᱮᱱᱟᱭᱟ᱾ ᱯᱚᱱᱚᱛ ᱨᱮ ᱥᱩᱵᱷᱮᱱᱫᱩ ᱚᱫᱷᱤᱠᱟᱨᱤ ᱟᱹᱭᱩᱨ ᱛᱮ ᱱᱟᱣᱟ ᱥᱚᱨᱠᱟᱨ ᱵᱮᱨᱮᱫ ᱛᱟᱭᱚᱢ ᱵᱤᱫᱷᱟᱱ ᱥᱚᱵᱷᱟ ᱨᱮᱭᱟᱜ ᱯᱳᱭᱞᱳ ᱫᱩᱯᱲᱩᱵ ᱦᱩᱭ ᱞᱟᱹᱜᱤᱫᱚᱜ ᱠᱟᱱᱟ ᱜᱟᱯᱟ᱾ ᱵᱟᱹᱥᱤᱭᱟᱹᱢ 11 ᱵᱟᱡᱟᱜ ᱚᱠᱛᱚ ᱨᱟᱡᱽᱡᱚᱯᱟᱞ ᱟᱨ ᱮᱱ ᱨᱚᱵᱤᱭᱟᱜ ᱟᱛᱟᱝ ᱫᱟᱨᱟᱢ ᱵᱷᱟᱥᱚᱱ ᱛᱟᱞᱟᱛᱮ ᱮᱦᱚᱵᱚᱜᱼᱟ ᱚᱱᱟ ᱫᱩᱯᱲᱩᱵ᱾ ᱚᱱᱟ ᱛᱟᱭᱚᱢ ᱥᱩᱠᱩᱞᱵᱟᱨ 19 ᱡᱩᱱ ᱦᱚᱢᱚᱨ ᱯᱨᱚᱥᱛᱟᱵ ᱦᱟᱛᱟᱣ ᱟᱨ ᱫᱟᱨᱟᱭ ᱠᱟᱱ ᱚᱛᱮ ᱢᱟᱦᱟ 22 ᱡᱩᱱ ᱯᱚᱱᱚᱛ ᱵᱟᱡᱮᱴ ᱥᱟᱢᱟᱝᱚᱜᱼᱟ᱾ ᱫᱟᱨᱟᱭ ᱠᱟᱱ ᱵᱟᱞᱮ ᱢᱟᱦᱟ 23 ᱦᱤᱞᱳᱜ ᱨᱟᱡᱽᱡᱚᱯᱟᱞᱟᱜ ᱚᱵᱷᱤᱵᱷᱟᱥᱚᱱ ᱪᱮᱛᱟᱱ 6 ᱜᱷᱚᱱᱴᱟ ᱨᱮᱭᱟᱜ ᱜᱟᱞᱢᱟᱨᱟᱣ ᱢᱮᱱᱟᱜᱼᱟ᱾ 24 ᱟᱨ 25 ᱢᱟᱹᱦᱤᱛ ᱵᱟᱡᱮᱴ ᱪᱮᱛᱟᱱ 10 ᱜᱷᱚᱱᱴᱟ ᱜᱟᱞᱢᱟᱨᱟᱣ ᱦᱩᱭᱩᱜᱼᱟ᱾ ᱛᱚᱵᱮ ᱡᱩᱱ ᱨᱮᱭᱟᱜ ᱢᱩᱪᱟᱹᱫ ᱦᱟᱯᱛᱟ ᱪᱷᱩᱴᱤ ᱛᱟᱦᱮᱱ ᱠᱷᱟᱹᱛᱤᱨᱟᱜ ᱫᱩᱯᱲᱩᱵ 2-3 ᱫᱤᱱ ᱞᱟᱹᱜᱤᱫ ᱵᱚᱱᱫᱚ ᱛᱟᱦᱮᱱᱟ᱾ ᱫᱚᱥᱟᱨ ᱠᱷᱮᱯ ᱨᱮ ᱫᱩᱯᱲᱩᱵ ᱮᱛᱚᱦᱚᱵᱚᱜᱼᱟ 6 ᱡᱩᱞᱟᱭ᱾ ᱡᱮᱞᱟ ᱡᱮᱞᱟ ᱨᱮ ᱡᱚᱱᱚᱠᱚᱞᱞᱟᱱ ᱥᱤᱵᱤᱨ ᱨᱮ ᱟᱹᱰᱤ ᱥᱟᱸᱜᱮ ᱦᱚᱲ ᱠᱚ ᱥᱮᱞᱮᱫᱚᱜ ᱠᱟᱱ ᱠᱷᱟᱹᱛᱤᱨ ᱱᱚᱣᱟ ᱥᱤᱵᱤᱨ ᱨᱮᱭᱟᱜ ᱢᱮᱭᱟᱫ ᱟᱨᱦᱚᱸ 2 ᱢᱟᱦᱟᱭ ᱵᱟᱲᱦᱟᱣ ᱟᱠᱟᱫᱟ ᱯᱚᱱᱚᱛ ᱥᱚᱨᱠᱟᱨ᱾ ᱛᱮᱦᱮᱧ ᱜᱮ ᱚᱱᱟ ᱥᱤᱵᱤᱨ ᱢᱩᱪᱟᱹᱫ ᱨᱮᱭᱟᱜ ᱠᱟᱛᱷᱟ ᱛᱟᱦᱮᱸ ᱠᱟᱱᱟ, ᱵᱟᱫᱟᱞ ᱛᱮ ᱥᱩᱠᱩᱞᱵᱟᱨ ᱦᱤᱞᱳᱜ 18 ᱢᱟᱹᱦᱤᱛ ᱦᱟᱹᱵᱤᱡ ᱱᱚᱣᱟ ᱠᱟᱹᱢᱤ ᱦᱚᱨᱟ ᱪᱟᱞᱟᱜᱼᱟ ᱢᱮᱱᱛᱮ ᱯᱨᱚᱥᱟᱥᱚᱱ ᱯᱟᱦᱴᱟ ᱠᱷᱚᱱᱟᱜ ᱵᱟᱲᱟᱭ ᱦᱚᱪᱚ ᱦᱩᱭ ᱟᱠᱟᱱᱟ᱾ ᱯᱩᱨᱚᱥᱚᱵᱷᱟ ᱟᱨ ᱯᱚᱧᱪᱟᱭᱮᱛ ᱠᱚ ᱯᱚᱱᱚᱛ ᱯᱟᱦᱴᱟ ᱠᱷᱚᱱᱟᱜ ᱱᱚᱣᱟ ᱞᱟᱹᱭᱛᱮ ᱱᱤᱨᱫᱮᱥᱤᱠᱟ ᱵᱷᱮᱡᱟᱣ ᱟᱠᱟᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 2 ᱢᱟᱦᱟ ᱨᱮ ᱯᱚᱱᱚᱛ ᱡᱟᱠᱟᱛ 2000 ᱠᱷᱚᱱᱟᱜ ᱰᱷᱮᱨ ᱥᱤᱵᱤᱨ ᱡᱷᱤᱡ ᱛᱟᱦᱮᱸ ᱠᱟᱱᱟ᱾ ᱦᱚᱞᱟ ᱦᱟᱹᱵᱤᱡ ᱛᱮ ᱥᱤᱵᱤᱨ ᱨᱮ ᱢᱳᱴ 24 ᱞᱟᱠᱷ ᱦᱚᱲ ᱠᱚ ᱦᱮᱡ ᱟᱠᱟᱱᱟ ᱢᱮᱱᱛᱮ ᱵᱟᱲᱟᱭ ᱠᱟᱱᱟ᱾ ᱢᱩᱠᱷᱭᱚ ᱢᱚᱱᱛᱨᱤ ᱥᱩᱵᱮᱱᱫᱩ ᱚᱫᱷᱤᱠᱟᱨᱤ ᱛᱮᱦᱮᱧ ᱫᱚᱠᱠᱷᱤᱱ 24 ᱯᱚᱨᱜᱚᱱᱟ ᱨᱮᱭᱟᱜ ᱯᱷᱚᱞᱛᱟ ᱨᱮ ᱢᱤᱫ ᱡᱚᱱᱚᱠᱚᱞᱞᱟᱱ ᱥᱤᱵᱤᱨ ᱨᱮ ᱥᱮᱴᱮᱨ ᱛᱟᱦᱮᱸ ᱠᱟᱱᱟ᱾ ᱚᱱᱟ ᱥᱤᱵᱤᱨ ᱠᱷᱚᱱ ᱜᱮ ᱵᱤᱫᱷᱚᱵᱟ ᱵᱷᱟᱛᱟ, ᱵᱟᱨᱫᱷᱚᱠᱠᱚ ᱵᱷᱟᱛᱟ ᱨᱮᱭᱟᱜ ᱱᱮᱦᱚᱨ ᱥᱟᱠᱟᱢ ᱫᱚᱦᱚ ᱨᱮᱭᱟᱜ ᱱᱤᱨᱫᱮᱥ ᱮᱢ ᱞᱮᱫᱟᱭ᱾ ᱡᱩᱫᱤ ᱪᱚᱝ ᱚᱱᱟ ᱠᱚ ᱵᱷᱟᱛᱟ ᱱᱤᱛᱚᱜ ᱵᱚᱱᱫᱚ ᱫᱚᱦᱚ ᱢᱮᱱᱟᱜ ᱟᱠᱟᱫᱟ, ᱚᱱᱟ ᱟᱠᱷᱲᱟ ᱠᱷᱚᱱᱟᱜ ᱜᱮ ᱜᱟᱯᱟ ᱦᱟᱹᱵᱤᱡ ᱡᱚᱱᱚᱠᱚᱞᱞᱟᱱ ᱥᱤᱵᱤᱨ ᱨᱮᱭᱟᱜ ᱢᱮᱭᱟᱫ ᱵᱟᱲᱦᱟᱣ ᱥᱟᱶ ᱥᱟᱶᱛᱮ ᱟᱭᱢᱟ ᱜᱚᱴᱟᱝ ᱩᱛᱱᱟᱹᱣ ᱯᱟᱱᱛᱷᱟᱭ ᱩᱪᱷᱟᱹᱱ ᱥᱚᱫᱚᱨ ᱟᱠᱟᱫᱟ᱾ ᱚᱱᱟ ᱠᱚ ᱢᱩᱫᱽᱨᱮ ᱢᱮᱱᱟᱜ ᱟᱠᱟᱫᱟ ᱯᱷᱚᱞᱛᱟ ᱨᱮ ᱢᱤᱫᱴᱟᱝ ᱱᱟᱣᱟ ᱛᱤᱨᱞᱟᱹ ᱠᱚᱞᱮᱡᱽ ᱟᱨ ᱯᱷᱟᱭᱟᱨ ᱵᱨᱤᱜᱮᱰ ᱛᱮᱭᱟᱨ ᱨᱟᱠᱟᱵ ᱥᱟᱶᱛᱮ ᱯᱷᱚᱞᱛᱟ ᱜᱨᱟᱢᱤᱱ ᱦᱟᱥᱯᱟᱛᱟᱞ ᱨᱮᱭᱟᱜ ᱵᱤᱪᱷᱱᱟᱹ ᱵᱟᱲᱦᱟᱣ᱾ ᱚᱱᱟ ᱪᱷᱟᱲᱟ ᱯᱷᱚᱞᱛᱟ ᱢᱩᱠᱛᱚ ᱵᱟᱱᱤᱡᱽᱡᱚ ᱵᱮᱯᱟᱨ ᱛᱟᱞᱢᱟ ᱨᱮ ᱱᱟᱣᱟ ᱵᱤᱨᱤᱫ ᱵᱟᱱᱤᱡᱽ ᱯᱟᱨᱥᱟᱞ ᱨᱮᱭᱟᱜ ᱟᱥᱚᱭ ᱮᱢ ᱟᱠᱟᱱᱟ᱾ ᱥᱚᱨᱠᱟᱨᱟᱜ ᱡᱩᱫᱟᱹ ᱡᱩᱫᱟᱹ ᱩᱛᱱᱟᱹᱣ ᱞᱮᱠᱟᱱᱟᱜ ᱯᱟᱱᱛᱷᱟ ᱨᱮᱭᱟᱜ ᱠᱟᱛᱷᱟ ᱥᱟᱵ ᱨᱟᱠᱟᱵ ᱠᱟᱛᱮ ᱢᱟᱱᱚᱛᱟᱱ ᱢᱩᱠᱷᱭᱚ ᱢᱚᱱᱛᱨᱤᱭ ᱞᱟᱹᱭ ᱠᱟᱫᱟ, ᱟᱭᱩᱥᱢᱟᱱ ᱵᱷᱟᱨᱚᱛ ᱠᱟᱹᱢᱤ ᱦᱚᱨᱟ ᱨᱮ ᱟᱹᱰᱤ ᱜᱟᱱ ᱦᱚᱲ ᱠᱚᱣᱟᱜ ᱦᱮᱸ ᱥᱟᱹᱨᱤ ᱧᱟᱢ ᱟᱠᱟᱱᱟ᱾ ᱚᱱᱟ ᱪᱷᱟᱲᱟ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ, ᱚᱱᱱᱚᱯᱩᱨᱱᱟ ᱵᱷᱟᱱᱰᱟᱨ ᱦᱟᱞᱚ ᱮᱴᱟᱜ ᱮᱴᱟᱜ ᱯᱟᱱᱛᱷᱟ ᱠᱚᱨᱮ ᱦᱚᱸ ᱟᱹᱰᱤ ᱥᱟᱸᱜᱮ ᱦᱚᱲ ᱡᱮᱞᱮᱠᱟ ᱵᱷᱟᱵᱽ ᱛᱮᱠᱚ ᱞᱟᱦᱟ ᱦᱤᱡᱩᱜ ᱠᱟᱱᱟ, ᱚᱱᱟ ᱠᱟᱛᱷᱟ ᱦᱚᱸᱭ ᱥᱟᱵ ᱨᱟᱠᱟᱵ ᱟᱠᱟᱫᱟ᱾ ᱚᱱᱱᱚᱯᱩᱨᱱᱟ ᱵᱷᱟᱱᱰᱟᱨ ᱞᱟᱹᱜᱤᱫ ᱱᱮ ᱦᱟᱹᱵᱤᱡ ᱛᱮ 1 ᱠᱟᱨᱳᱲ ᱠᱷᱚᱱᱟᱜ ᱦᱚᱸ ᱰᱷᱮᱨ ᱦᱚᱲᱟᱜ ᱧᱩᱛᱩᱢ ᱥᱮᱞᱮᱫ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱮᱱ ᱯᱮᱲᱟ ᱦᱤᱸᱥ ᱨᱮ ᱞᱚᱠᱥᱢᱤ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱢᱟᱱᱚᱛᱤᱭᱟᱹ ᱛᱤᱨᱞᱟᱹ, ᱧᱩᱛᱩᱢ ᱛᱟᱭ ᱫᱚ ᱞᱚᱠᱠᱷᱤ ᱢᱟᱱᱰᱤ, ᱡᱟᱦᱟᱸᱭ ᱫᱚ ᱥᱟᱶᱛᱟ ᱥᱩᱥᱟᱹᱨ ᱠᱟᱹᱢᱤ ᱨᱮ ᱡᱚᱯᱲᱟᱣ ᱢᱮᱱᱟᱜ ᱟᱠᱟᱫᱮᱭᱟ᱾ ᱛᱮᱦᱮᱧ ᱫᱚ ᱩᱱᱤᱭᱟᱜ ᱢᱚᱪᱟ ᱛᱮᱜᱮ ᱟᱭᱟᱜ ᱩᱯᱨᱩᱢ ᱵᱚᱱ ᱟᱸᱡᱚᱢᱟ, ᱪᱮᱫ ᱞᱮᱠᱟ ᱠᱟᱛᱮ ᱥᱟᱶᱛᱟ ᱥᱩᱥᱟᱹᱨ ᱠᱟᱹᱢᱤ ᱨᱮ ᱡᱚᱯᱲᱟᱣ ᱮᱱᱟᱭ, ᱚᱱᱟ ᱵᱟᱵᱚᱛ ᱛᱮ ᱟᱭᱟᱜ ᱠᱟᱛᱷᱟ ᱠᱚᱵᱚᱱ ᱟᱸᱡᱚᱢᱟ᱾ ᱥᱟᱱᱛᱟᱲᱤ ᱟᱠᱷᱲᱟ ᱨᱮ ᱢᱟᱱᱚᱛᱤᱭᱟᱹ ᱞᱚᱠᱠᱷᱤ ᱢᱟᱱᱰᱤ, ᱟᱢᱟᱜ ᱥᱟᱹᱜᱩᱱ ᱫᱟᱨᱟᱢ, ᱡᱚᱦᱟᱨ᱾ ᱤᱧᱟᱹᱜ ᱯᱟᱦᱴᱟ ᱠᱷᱚᱱᱟᱜ ᱦᱚᱸ ᱡᱚᱦᱟᱨ᱾ ᱢᱟᱱᱚᱛᱤᱭᱟᱹ ᱞᱚᱠᱠᱷᱤ ᱢᱟᱱᱰᱤ, ᱟᱢ ᱫᱚ ᱥᱟᱶᱛᱟ ᱥᱩᱥᱟᱹᱨ ᱠᱟᱹᱢᱤᱭᱟᱹ ᱞᱮᱠᱟᱛᱮᱢ ᱠᱟᱹᱢᱤ ᱠᱟᱱᱟ᱾ ᱟᱫᱚ ᱦᱚᱸᱜᱼᱚᱭ ᱱᱚᱣᱟ ᱥᱟᱶᱛᱟ ᱥᱩᱥᱟᱹᱨ ᱠᱟᱹᱢᱤ ᱨᱮ ᱪᱮᱫ ᱞᱮᱠᱟ ᱠᱟᱛᱮᱢ ᱡᱚᱯᱲᱟᱣ ᱮᱱᱟ? ᱥᱟᱶᱛᱟ ᱥᱩᱥᱟᱹᱨ ᱠᱟᱹᱢᱤ ᱵᱚᱞᱛᱮ, ᱱᱚᱣᱟ ᱫᱚ ᱤᱧ ᱫᱚ ᱦᱩᱰᱤᱧ ᱵᱮᱲᱟ ᱠᱷᱚᱱᱟᱜ ᱜᱮ ᱥᱮ ᱦᱚᱯᱚᱱ ᱠᱷᱚᱱᱟᱜ ᱜᱮ ᱚᱠᱟ ᱞᱮᱠᱟ ᱪᱚ ᱢᱚᱱᱮᱨᱮ ᱡᱟᱦᱟᱱᱟᱜ ᱠᱚᱧ ᱧᱮᱞ ᱞᱮᱠᱷᱟᱱ ᱜᱮ ᱢᱚᱱᱮᱨᱮ ᱠᱟᱹᱴᱤᱡ ᱫᱟᱭᱟ ᱦᱚᱧ ᱵᱩᱡᱟ ᱟᱨ ᱫᱩᱠ ᱦᱚᱧ ᱵᱩᱡᱟ᱾ ᱢᱟᱱᱮ ᱡᱚᱛᱚ ᱫᱤᱱ ᱜᱮᱭᱟᱱ ᱦᱩᱭ ᱟᱠᱟᱱ ᱛᱤᱧ, ᱩᱱᱫᱤᱱ ᱠᱷᱚᱱᱟᱜ ᱜᱮ ᱡᱟᱦᱟᱸᱭ ᱵᱩᱰᱷᱤ ᱠᱚ ᱥᱮ ᱜᱤᱫᱽᱨᱟᱹ ᱠᱚᱧ ᱧᱮᱞ ᱞᱮᱠᱚ ᱠᱷᱟᱱ, ᱵᱩᱰᱷᱤ ᱦᱚᱲ ᱠᱚ ᱦᱟᱯᱟ ᱥᱟᱵ ᱠᱟᱛᱮ ᱠᱚ ᱛᱟᱲᱟᱢ ᱵᱟᱲᱟᱭᱟ, ᱡᱟᱦᱟᱱᱟᱜ ᱠᱚ ᱠᱚ ᱦᱚᱦᱚ ᱵᱟᱲᱟ ᱞᱮᱠᱷᱟᱱ ᱢᱤᱫ ᱜᱷᱟᱹᱲᱤᱡ ᱛᱤᱧ ᱥᱩᱨ ᱟᱠᱚᱣᱟ, ᱮᱴᱟᱜ ᱜᱤᱫᱽᱨᱟᱹ ᱡᱮᱢᱚᱱ ᱠᱟᱛᱷᱟ ᱵᱟᱠᱚ ᱟᱸᱡᱚᱢᱟ᱾ ᱦᱚᱸ ᱱᱚᱝᱠᱟ ᱫᱚ ᱛᱟᱦᱮᱸ ᱠᱟᱱ ᱛᱤᱧ ᱜᱮᱭᱟ᱾ ᱛᱟᱨᱯᱚᱨᱮ ᱟᱞᱮ ᱫᱚ ᱯᱮ ᱵᱚᱭᱦᱟ ᱠᱩᱲᱤ ᱟᱞᱮ ᱜᱮ, ᱢᱤᱫᱴᱟᱝ ᱜᱮ ᱛᱟᱞᱮᱭᱟ ᱵᱚᱭᱦᱟ, ᱟᱨ ᱵᱟᱵᱟ ᱦᱚᱯᱚᱱ ᱵᱮᱞᱟ ᱨᱮ ᱜᱚᱡ ᱮᱱᱟᱭ᱾ ᱚᱲᱟᱜ ᱠᱚᱨᱮ ᱦᱚᱸ ᱟᱹᱰᱤ ᱫᱩᱠ ᱦᱟᱨᱠᱮᱛ ᱛᱮᱜᱮ ᱞᱮ ᱦᱟᱨᱟ ᱟᱠᱟᱱᱟ᱾ ᱫᱩᱠ ᱦᱟᱨᱠᱮᱛ ᱛᱮ ᱦᱟᱨᱟ ᱦᱚᱛᱮᱡ ᱛᱮ ᱚᱱᱟ ᱨᱮᱦᱚᱸ ᱢᱚᱱᱮ ᱡᱤᱣᱤ ᱠᱚᱫᱚ ᱢᱤᱫᱴᱟᱝ ᱡᱮ ᱠᱚᱥᱴᱚ, ᱚᱱᱟ ᱠᱚᱥᱴᱚ ᱨᱮᱱᱟᱜ ᱡᱮ ᱢᱟᱱᱮ ᱟᱸᱜᱚᱪ ᱫᱚᱧ ᱟᱸᱜᱚᱪ ᱟᱠᱟᱫᱟ ᱟᱨᱠᱤ, ᱡᱮ ᱢᱟᱹᱱᱢᱤ ᱠᱚ ᱠᱚᱥᱴᱚ ᱞᱮᱱᱠᱷᱟᱱ ᱫᱚ ᱩᱱᱠᱩ ᱫᱚ ᱥᱚᱦᱚᱡᱳᱜᱤᱛᱟ ᱞᱟᱹᱠᱛᱤ ᱢᱮᱱᱟᱜᱼᱟ᱾ ᱟᱨ ᱚᱱᱟ ᱦᱳᱥᱴᱮᱞ ᱨᱮᱦᱚᱸᱧ ᱪᱟᱞᱟᱣᱱᱟ, ᱦᱳᱥᱴᱮᱞ ᱨᱮ ᱠᱷᱚᱱ ᱚᱱᱠᱟ ᱜᱮ ᱧᱮᱞ ᱠᱤᱫᱟᱹᱧ ᱡᱮ ᱱᱚᱣᱟ ᱫᱚ ᱦᱳᱥᱴᱮᱞ ᱛᱚ, ᱡᱟᱦᱟᱸᱭ ᱠᱚ ᱜᱤᱫᱽᱨᱟᱹ ᱠᱚ ᱵᱟᱹᱱᱩᱜ ᱛᱟᱠᱚᱣᱟ ᱡᱚᱢ ᱧᱩᱣᱟᱜ, ᱩᱱᱫᱚ ᱯᱟᱹᱦᱤᱞ ᱫᱚ ᱱᱚᱝᱠᱟ ᱱᱮᱛᱟᱨ ᱞᱮᱠᱟ ᱫᱚ ᱵᱟᱨ ᱯᱮ ᱵᱮᱲᱟ ᱡᱚᱢ ᱵᱟᱠᱚ ᱮᱢ ᱠᱮᱠᱚᱣᱟ᱾ ᱚᱸᱰᱮ ᱚᱱᱟ ᱦᱳᱥᱴᱮᱞ ᱞᱟᱭᱤᱯᱷ ᱨᱮᱦᱚᱸᱧ ᱧᱮᱞ ᱠᱟᱫᱟ, ᱚᱱᱠᱟ ᱠᱚᱥᱴᱚ ᱥᱟᱹᱥᱛᱤᱧ ᱧᱟᱢ ᱠᱟᱫᱟ ᱤᱧ ᱦᱚᱸ᱾ ᱚᱱᱠᱟ ᱞᱮᱠᱟ ᱛᱮᱜᱮ ᱠᱚᱥᱴᱚ ᱠᱚᱥᱴᱚ ᱛᱮᱜᱮ ᱟᱫᱚ ᱤᱧᱟᱹᱜ ᱢᱚᱱᱮ ᱨᱮᱫᱚ ᱚᱠᱟ ᱞᱮᱠᱟ ᱪᱚ ᱦᱮᱡ ᱮᱱ ᱛᱤᱧᱟᱹ ᱡᱮ ᱢᱟᱹᱱᱢᱤ ᱫᱚᱠᱚ ᱠᱚᱥᱴᱚᱜ ᱜᱮᱭᱟ, ᱱᱚᱣᱟ ᱫᱚ ᱠᱟᱹᱴᱤᱡ ᱜᱚᱲᱚ ᱟᱠᱚ ᱞᱟᱹᱠᱛᱤ ᱢᱮᱱᱟᱜᱼᱟ ᱵᱷᱟᱜᱮ ᱛᱟᱦᱮᱸ ᱦᱚᱛᱮᱡ᱾ ᱟᱫᱚ ᱚᱱᱟ ᱚᱱᱠᱟ ᱞᱮᱠᱟᱛᱮ ᱤᱧᱤᱧ ᱞᱟᱦᱟ ᱦᱮᱡ ᱮᱱᱟ᱾ ᱜᱤᱫᱽᱨᱟᱹ ᱠᱷᱚᱱᱟᱜ ᱜᱮ ᱚᱱᱟ ᱫᱚ ᱚᱱᱠᱟ ᱛᱟᱦᱮᱸ ᱠᱟᱱ ᱛᱤᱧᱟᱹ, ᱡᱟᱹᱱᱤᱡ ᱦᱚᱭᱛᱳ ᱡᱟᱱᱟᱢ ᱠᱷᱚᱱᱟᱜ ᱜᱮ ᱦᱚᱭᱛᱳ ᱤᱧᱟᱹᱜ ᱚᱱᱛᱚᱨ ᱥᱟᱶᱛᱮ ᱚᱱᱠᱟ ᱛᱟᱦᱮᱸ ᱠᱟᱱᱟ᱾ ᱦᱳᱭ, ᱮᱴᱟᱜ ᱦᱚᱲ ᱜᱚᱲᱚ ᱥᱚᱯᱚᱦᱚᱫ, ᱚᱱᱟ ᱨᱮᱱᱟᱜ ᱢᱟᱱᱚᱥᱤᱠᱚᱛᱟ ᱜᱤᱫᱟᱹᱨ ᱠᱷᱚᱱ ᱜᱮ ᱡᱟᱹᱱᱤᱡ ᱠᱷᱟᱱ ᱛᱮᱭᱟᱨ ᱟᱠᱟᱱ ᱛᱟᱢᱟ, ᱦᱮᱸ᱾ ᱡᱟᱦᱟᱸ ᱠᱷᱟᱹᱛᱤᱨ ᱛᱮ ᱱᱤᱛᱚᱜ ᱫᱚ ᱱᱚᱣᱟ ᱠᱟᱹᱢᱤ ᱨᱮᱢ ᱡᱚᱯᱲᱟᱣ ᱟᱠᱟᱱᱟ᱾ ᱟᱫᱚ ᱢᱟᱱᱚᱛᱤᱭᱟᱹ ᱞᱚᱠᱠᱷᱤ ᱢᱟᱱᱰᱤ, ᱟᱢᱟᱜ ᱩᱯᱨᱩᱢ ᱞᱮᱠᱟᱛᱮ ᱟᱢ ᱚᱠᱟᱨᱮᱢ ᱛᱟᱦᱮᱱᱟ, ᱚᱱᱟ ᱠᱟᱹᱴᱤᱡ ᱞᱟᱹᱭ ᱟᱞᱮ ᱢᱮ᱾ ᱤᱧᱟᱹᱜ ᱟᱛᱳ ᱛᱤᱧ ᱫᱚ ᱵᱤᱨᱵᱷᱟᱱᱯᱩᱨ, ᱟᱨ ᱯᱳᱥᱴ ᱥᱟᱞᱵᱚᱱᱤ, ᱛᱷᱟᱱᱟ ᱦᱚᱸ ᱥᱟᱞᱵᱚᱱᱤ, ᱡᱮᱞᱟ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ᱾ ᱦᱚᱸᱜᱼᱚᱭ ᱡᱮ ᱥᱟᱶᱛᱟ ᱨᱮᱱᱟᱜ ᱠᱟᱹᱢᱤ ᱠᱚᱢ ᱠᱟᱹᱢᱤᱭᱮᱫᱟ, ᱟᱫᱚ ᱚᱠᱟ ᱠᱚ ᱯᱟᱦᱴᱟ ᱠᱚᱢ ᱠᱟᱹᱢᱤ ᱠᱟᱱᱟ? ᱯᱟᱦᱴᱟ ᱞᱟᱹᱭ ᱞᱮᱠᱷᱟᱱ ᱫᱚ ᱡᱷᱚᱛᱚ ᱯᱟᱦᱴᱟ ᱞᱮᱠᱟᱜᱮ, ᱵᱤᱥᱮᱥ ᱠᱟᱭᱛᱮ ᱟᱵᱚ ᱥᱟᱱᱛᱟᱲ ᱦᱚᱲ ᱠᱚ ᱦᱟᱥᱟ ᱵᱤᱥᱚᱭ ᱠᱚ ᱮᱴᱟᱜ ᱦᱚᱲ ᱠᱚᱦᱚᱸ ᱠᱚ ᱨᱮᱡ ᱮᱫ ᱵᱚᱱᱟ, ᱟᱹᱭᱤᱱ ᱦᱚᱸ ᱵᱟᱠᱚ ᱢᱟᱱᱟᱣᱮᱫᱼᱟ᱾ ᱟᱵᱚᱣᱟᱜ ᱡᱟᱦᱟᱸ ᱟᱹᱭᱫᱟᱹᱨᱤ ᱢᱮᱱᱟᱜ ᱛᱟᱵᱚᱱᱟ ᱦᱟᱥᱟ ᱵᱤᱥᱚᱭ ᱪᱮᱛᱟᱱ ᱨᱮ, ᱚᱱᱟ ᱠᱚ ᱱᱚᱝᱠᱟ ᱦᱚᱸ ᱢᱚᱱᱮ ᱠᱟᱜ ᱢᱮ, ᱟᱵᱚ ᱥᱟᱱᱛᱟᱲ ᱠᱩᱲᱤ ᱜᱤᱫᱽᱨᱟᱹ ᱠᱚ ᱚᱠᱚᱭ ᱠᱚᱫᱚ ᱢᱮᱱᱟᱜ ᱠᱚ ᱛᱟᱠᱚᱣᱟ, ᱠᱩᱲᱤ ᱜᱤᱫᱽᱨᱟᱹ ᱜᱮᱭᱟ ᱠᱤᱱ, ᱵᱟᱨ ᱦᱚᱲ ᱜᱮ ᱦᱚᱭᱛᱳ ᱵᱚᱭᱦᱟ ᱠᱩᱲᱤ ᱠᱟᱱᱟ ᱠᱤᱱ, ᱟᱯᱟᱛ ᱛᱮᱱᱟᱜ ᱡᱟᱦᱟᱸ ᱥᱚᱢᱯᱚᱛᱛᱤ ᱠᱚ ᱟᱹᱠᱤᱱᱟᱜ ᱜᱮ ᱚᱫᱷᱤᱠᱟᱨ ᱠᱟᱱ ᱛᱟᱹᱠᱤᱱᱟ, ᱚᱱᱟ ᱠᱚ ᱞᱟᱹᱭ ᱥᱮ ᱱᱚᱣᱟ ᱜᱚᱲᱚ ᱟᱹᱠᱤᱱ ᱦᱩᱭᱩᱜᱼᱟ ᱡᱮ ᱟᱡ ᱵᱟᱵᱟᱣᱟᱜ ᱡᱟᱦᱟᱸ ᱚᱫᱷᱤᱠᱟᱨ, ᱟᱡ ᱟᱭᱳ ᱨᱟᱺᱰᱤ ᱠᱟᱱᱟ ᱩᱱᱤ ᱧᱮᱞ, ᱚᱱᱠᱟ ᱞᱮᱠᱟ ᱜᱚᱲᱚ, ᱡᱮ ᱦᱟᱥᱟ ᱵᱤᱥᱚᱭ ᱡᱟᱛᱮ ᱮᱴᱟᱜ ᱦᱚᱲ ᱟᱵᱚᱣᱟᱜ ᱟᱞᱚ ᱠᱚ ᱦᱟᱛᱟᱣ ᱫᱟᱲᱮ ᱢᱟ, ᱚᱱᱠᱟ ᱠᱚᱧ ᱜᱚᱲᱚ ᱵᱟᱲᱟ ᱟᱠᱚᱣᱟ᱾ ᱚᱱᱟ ᱥᱟᱶ ᱥᱟᱶᱛᱮ ᱡᱟᱦᱟᱸᱭ ᱦᱚᱸᱜᱼᱚᱭ ᱟᱵᱚ ᱰᱟᱭᱱᱤ ᱢᱮᱱᱛᱮ ᱜᱮᱠᱚ ᱥᱟᱵᱵᱚᱥᱛᱚᱭᱮᱫ ᱵᱚᱱᱟ, ᱟᱛᱳ ᱦᱚᱲ ᱠᱚ ᱞᱟᱜᱟᱭᱮᱫ ᱠᱚᱣᱟ, ᱩᱱᱠᱩ ᱟᱭᱤᱱ ᱨᱮᱱᱟᱜ ᱥᱚᱦᱚᱡᱳᱜᱤᱛᱟ, ᱟᱨ ᱠᱩᱲᱤ ᱜᱤᱫᱽᱨᱟᱹ ᱠᱚ ᱡᱟᱦᱟᱸᱭ ᱪᱟᱹᱠᱨᱤ ᱵᱟᱹᱠᱨᱤ ᱵᱟᱠᱚ ᱪᱟᱹᱠᱨᱤᱭᱮᱫᱟ, ᱪᱟᱹᱠᱨᱤ ᱦᱚᱛᱮᱡ ᱛᱮ ᱦᱟᱱᱛᱮ ᱱᱟᱛᱮ ᱠᱚ ᱪᱟᱞᱟᱜ ᱠᱟᱱ ᱛᱟᱵᱚᱱᱟ, ᱵᱟᱦᱨᱮ ᱠᱚᱨᱮ ᱠᱳᱢᱯᱟᱱᱤ ᱠᱚᱨᱮ ᱠᱟᱹᱢᱤ ᱠᱟᱡᱽ ᱤᱫᱤ ᱠᱟᱛᱮ ᱠᱚ ᱯᱟᱪᱟᱨᱚᱜᱼᱟ᱾ ᱡᱩᱫᱤ ᱠᱷᱚᱵᱽᱨᱟ ᱠᱷᱚᱵᱚᱨᱤᱧ ᱧᱟᱢᱟ ᱡᱮ ᱩᱱᱤ ᱠᱩᱲᱤ ᱜᱤᱫᱽᱨᱟᱹ ᱥᱮ ᱚᱸᱰᱮ ᱥᱮ ᱱᱚᱰᱮ ᱠᱟᱹᱢᱤ ᱪᱟᱞᱟᱜ ᱠᱟᱱᱟᱭ, ᱩᱱᱤᱧ ᱠᱩᱞᱤᱭᱮᱭᱟ ᱠᱤᱝᱵᱟ ᱟᱨᱚ ᱰᱤᱴᱮᱞᱥ ᱤᱧ ᱵᱩᱡᱷᱟᱹᱣᱟ ᱡᱮ ᱟᱢ ᱫᱚ ᱚᱠᱟᱨᱮᱢ ᱪᱟᱞᱟᱜ ᱠᱟᱱᱟ, ᱪᱮᱫ ᱠᱳᱢᱯᱟᱱᱤ ᱠᱟᱱᱟ, ᱪᱮᱫ ᱵᱟᱝ ᱠᱟᱱᱟ᱾ ᱱᱮᱛᱟᱨ ᱫᱚ ᱥᱤᱥᱩ ᱱᱟᱨᱤ ᱯᱟᱪᱟᱨ ᱪᱟᱞᱟᱜ ᱠᱟᱱᱟ ᱛᱚ, ᱚᱱᱟ ᱠᱚ ᱡᱟᱛᱮ ᱟᱞᱚ ᱦᱩᱭᱩᱜ, ᱚᱱᱟ ᱠᱚ ᱫᱤᱥ ᱦᱩᱫᱤᱥ᱾ ᱟᱨ ᱦᱚᱸᱜᱼᱚ ᱱᱚᱝᱠᱟ ᱱᱤᱛᱚᱜ ᱫᱚ ᱱᱚᱜᱼᱚᱭ ᱫᱟᱜ ᱡᱟᱹᱯᱩᱫ ᱫᱤᱱ, ᱵᱤᱧ ᱜᱮᱨ ᱞᱮᱠᱚ ᱠᱷᱟᱱ ᱠᱚ ᱟᱹᱰᱤ ᱦᱚᱲᱜᱮ ᱚᱡᱷᱟ ᱴᱷᱮᱱ ᱠᱚ ᱤᱫᱤ ᱠᱚᱣᱟ᱾ ᱛᱚ ᱚᱱᱟ ᱦᱚᱸᱧ ᱞᱟᱹᱭ ᱵᱩᱡᱷᱟᱹᱣ ᱟᱠᱚ ᱜᱮ ᱡᱮ ᱚᱡᱷᱟ ᱴᱷᱮᱱ ᱫᱚ ᱵᱟᱵᱚᱱ ᱪᱟᱞᱟᱜᱼᱟ, ᱟᱞᱚᱯᱮ ᱪᱟᱞᱟᱜ ᱜᱮᱭᱟ, ᱥᱟᱨᱩ ᱦᱟᱥᱯᱟᱛᱟᱞ ᱢᱮᱱᱟᱜᱼᱟ, ᱦᱟᱥᱯᱟᱛᱟᱞ ᱨᱮ ᱡᱟᱦᱟᱸᱭ ᱰᱟᱠᱛᱟᱨ ᱠᱚ ᱛᱟᱦᱮᱱᱟ ᱚᱱᱟ ᱠᱚ ᱩᱱᱠᱩ ᱞᱟᱹᱭ ᱵᱩᱡᱷᱟᱹᱣ ᱟᱨᱠᱤ᱾ ᱥᱮ ᱡᱟᱦᱟᱱᱟᱜ ᱠᱚ ᱠᱷᱟᱹᱯᱟᱹᱨᱤ ᱛᱟᱯᱟᱢ ᱡᱟᱦᱟᱱᱟᱜ ᱠᱤᱪᱷᱩ ᱦᱩᱭ ᱞᱮᱱᱠᱷᱟᱱ ᱪᱮᱫ ᱞᱮᱠᱟᱛᱮ ᱦᱩᱭᱩᱜᱼᱟ, ᱚᱞ ᱢᱚᱞ ᱠᱚᱧ ᱜᱚᱲᱚ ᱟᱠᱚᱣᱟ᱾ ᱥᱮ ᱡᱩᱫᱤ ᱵᱟᱝ ᱜᱮ ᱦᱩᱭᱩᱜᱼᱟ, ᱯᱩᱞᱤᱥ ᱯᱨᱚᱥᱟᱥᱚᱱ ᱞᱟᱹᱭ ᱟᱠᱚᱣᱟᱹᱧ ᱡᱮ ᱱᱚᱣᱟ ᱫᱚ ᱵᱟᱹᱲᱤᱡ ᱠᱟᱱᱟ, ᱱᱚᱣᱟ ᱱᱚᱝᱠᱟ ᱡᱟᱦᱟᱸ ᱠᱚᱧ ᱜᱚᱲᱚ ᱟᱠᱚ ᱜᱮᱭᱟ ᱟᱨᱠᱤ᱾ ᱟᱫᱚ ᱩᱱᱠᱩ ᱡᱟᱦᱟᱸᱭ ᱦᱚᱲ ᱫᱩᱠ ᱨᱮᱠᱚ ᱯᱟᱲᱟᱣ ᱠᱟᱱᱟ, ᱮᱴᱠᱮᱴᱚᱬᱮ ᱨᱮᱠᱚ ᱯᱟᱲᱟᱣ ᱠᱟᱱᱟ, ᱛᱚ ᱩᱱᱠᱩ ᱦᱚᱲ ᱟᱢ ᱴᱷᱮᱱ ᱠᱚ ᱥᱮᱴᱮᱨᱚᱜ ᱠᱟᱱᱟ ᱥᱮ ᱟᱢ ᱥᱟᱶᱛᱟ ᱨᱮ ᱡᱟᱦᱟᱸᱭ ᱠᱚᱢ ᱧᱮᱞᱮᱫ ᱠᱚᱣᱟ ᱱᱚᱝᱠᱟ ᱫᱩᱠ ᱨᱮᱠᱚ ᱯᱟᱲᱟᱣ ᱠᱟᱱᱟ, ᱛᱚ ᱩᱱᱠᱩ ᱴᱷᱮᱱ ᱟᱢᱮᱢ ᱥᱮᱴᱮᱨᱚᱜ ᱠᱟᱱᱟ? ᱟᱹᱰᱤ ᱥᱚᱢᱚᱭ ᱫᱚ ᱤᱧ ᱴᱷᱮᱱ ᱦᱚᱸᱠᱚ ᱦᱤᱡᱩᱜ ᱠᱟᱱ ᱜᱮᱭᱟ, ᱟᱨᱦᱚᱸ ᱟᱹᱰᱤ ᱥᱚᱢᱚᱭ ᱫᱚᱧ ᱧᱮᱞ ᱠᱟᱫᱟ ᱦᱚᱭᱛᱳ ᱤᱧᱟᱹᱜ ᱟᱹᱰᱤ ᱦᱚᱲᱜᱮ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱤᱧ ᱴᱷᱮᱱ ᱠᱚ ᱦᱮᱡ ᱞᱮᱱᱠᱷᱟᱱ ᱠᱚ ᱡᱟᱦᱟᱱᱟᱜ ᱥᱩᱵᱤᱫᱷᱟ ᱠᱚ ᱧᱟᱢᱟ᱾ ᱛᱚ ᱩᱱᱠᱩ ᱴᱷᱮᱱ ᱫᱚ ᱤᱧᱦᱚᱸ ᱟᱹᱰᱤ ᱥᱚᱢᱚᱭᱤᱧ ᱪᱟᱞᱟᱣ ᱟᱠᱟᱱ ᱜᱮᱭᱟ ᱡᱮ ᱮᱢᱚᱱ ᱠᱤ ᱱᱮᱛᱟᱨ ᱫᱚ ᱯᱷᱮᱥᱵᱩᱠ, ᱛᱚ ᱯᱷᱮᱥᱵᱩᱠ ᱨᱮ ᱟᱹᱰᱤ ᱥᱚᱢᱚᱭ ᱤᱧᱟᱹᱜ ᱢᱳᱵᱟᱭᱤᱞ ᱱᱟᱢᱵᱟᱨ ᱠᱚᱧ ᱮᱢ ᱜᱮᱭᱟ ᱡᱮ ᱟᱢ ᱡᱟᱦᱟᱱᱟᱜ ᱡᱩᱫᱤᱢ ᱮᱴᱠᱮᱴᱚᱬᱮ ᱠᱟᱱ ᱠᱷᱟᱱ ᱡᱩᱫᱤ ᱜᱚᱲᱚᱢ ᱠᱷᱚᱡᱽ ᱠᱷᱟᱱ ᱤᱧᱤᱧ ᱜᱚᱲᱚᱣᱟᱢᱟ᱾ ᱟᱨ ᱡᱟᱦᱟᱸᱭ ᱠᱚᱫᱚ ᱠᱚ ᱦᱤᱡᱩᱜ ᱜᱮᱭᱟ ᱤᱧ ᱴᱷᱮᱱ ᱥᱩᱨ ᱥᱩᱯᱩᱨ ᱠᱚᱫᱚ ᱠᱚ ᱡᱟᱦᱟᱱᱟᱜ ᱮᱴᱠᱮᱴᱚᱬᱮ ᱨᱮᱠᱚ ᱦᱤᱡᱩᱜ ᱜᱮᱭᱟ, ᱟᱫᱚ ᱩᱱᱠᱩ ᱫᱚ ᱡᱟᱦᱟᱸ ᱴᱟᱭᱤᱢ ᱛᱟᱦᱮᱱ ᱛᱤᱧᱟ 6ᱴᱟ ᱯᱚᱨᱮ ᱠᱷᱚᱱ ᱟᱹᱭᱩᱵ ᱚᱱᱠᱟᱱ ᱴᱟᱭᱤᱢ ᱠᱚᱧ ᱢᱮᱛᱟ ᱠᱚᱣᱟ ᱦᱤᱡᱩᱜ ᱯᱮ, ᱵᱟᱝᱠᱷᱟᱱ ᱫᱚ ᱡᱟᱦᱟᱸ ᱪᱷᱩᱴᱤ ᱪᱷᱟᱴᱟ ᱠᱚ ᱫᱤᱱ ᱚᱱᱠᱟ ᱢᱮᱛᱟ ᱠᱚᱣᱟᱧ ᱦᱤᱡᱩᱜ ᱯᱮ᱾ ᱟᱨ ᱡᱩᱫᱤ ᱢᱟᱨᱟᱝ ᱧᱚᱜ ᱡᱟᱭᱜᱟ ᱜᱮ ᱜᱚᱲᱚ ᱦᱩᱭᱩᱜ ᱛᱤᱧᱟ, ᱡᱮ ᱡᱟᱦᱟᱱᱟᱜ ᱠᱤᱪᱷᱩ ᱠᱟᱹᱢᱤ ᱵᱟᱝ ᱦᱩᱭᱩᱜ ᱠᱟᱱ ᱛᱟᱭᱟ, ᱡᱟᱦᱟᱸᱭ ᱱᱩᱠᱩ ᱤᱫᱤ ᱦᱩᱭᱩᱜ ᱛᱤᱧᱟ, ᱱᱚᱣᱟ ᱥᱟᱺᱜᱤᱧ ᱧᱚᱜ ᱜᱮ ᱜᱚᱲᱚᱣᱟᱭ ᱦᱩᱭᱩᱜᱼᱟ, ᱛᱟᱦᱞᱮ ᱮᱱ ᱦᱤᱞᱳᱜ ᱫᱚ ᱮᱴᱟᱜ ᱪᱷᱩᱴᱤ ᱪᱷᱟᱴᱟ ᱫᱤᱱ ᱠᱚᱨᱮ ᱰᱤᱭᱩᱴᱤ ᱦᱚᱴᱚ ᱠᱟᱜ ᱟᱹᱧ, ᱰᱤᱭᱩᱴᱤ ᱠᱟᱛᱮᱫ ᱚᱱᱟ ᱫᱤᱱ ᱨᱮ ᱪᱷᱩᱴᱤᱧ ᱦᱟᱛᱟᱣ ᱛᱮ ᱩᱱᱠᱩᱧ ᱜᱚᱲᱚ ᱟᱠᱚᱣᱟ᱾ ᱦᱚᱸᱜᱼᱚ ᱱᱚᱝᱠᱟ ᱠᱟᱛᱮᱫ ᱩᱰᱩᱠ ᱦᱩᱭᱩᱜ ᱛᱤᱧᱟ ᱥᱚᱢᱚᱭ ᱠᱚ, ᱚᱲᱟᱜ ᱠᱟᱹᱢᱤ ᱥᱟᱶ ᱥᱟᱶᱛᱮ ᱚᱱᱠᱟ ᱦᱚᱲᱟᱜ ᱠᱟᱹᱢᱤ ᱨᱮ ᱩᱰᱩᱠ ᱦᱩᱭᱩᱜ ᱛᱤᱧᱟ᱾ ᱡᱟᱦᱟᱸᱭ ᱠᱚ ᱢᱮᱛᱟ ᱵᱚᱱ ᱠᱟᱱᱟ ᱠᱚ ᱡᱮ ᱟᱯᱮ ᱦᱚᱸᱜᱼᱚᱭ ᱥᱟᱱᱛᱟᱲ ᱥᱚᱢᱟᱡᱽ ᱦᱚᱛᱮᱡ ᱛᱮ ᱱᱚᱣᱟ ᱵᱤᱨ ᱵᱩᱨᱩ ᱱᱟᱥᱟᱜ ᱠᱟᱱᱟ, ᱟᱵᱚ ᱪᱮᱛᱟᱱ ᱨᱮ ᱡᱟᱦᱟᱸ ᱫᱟᱭᱵᱷᱟᱨ ᱠᱚ ᱞᱟᱫᱮᱭᱮᱜᱼᱟ, ᱚᱱᱟ ᱠᱚᱦᱚᱸ ᱱᱚᱣᱟ ᱵᱩᱡᱷᱟᱹᱣ ᱦᱚᱪᱚ ᱦᱩᱭᱩᱜᱼᱟ᱾ ᱟᱨ ᱚᱱᱟ ᱥᱟᱶᱛᱮ ᱤᱧ ᱫᱚ ᱥᱟᱞᱵᱚᱱᱤ ᱥᱩᱯᱟᱨ ᱥᱯᱮᱥᱟᱞᱤᱥᱴ ᱦᱟᱥᱯᱟᱛᱟᱞ ᱨᱤᱱᱤᱡ ᱨᱩᱜᱤ ᱠᱚᱞᱭᱟᱱ ᱥᱚᱢᱤᱛᱤ ᱨᱤᱱᱤᱡ ᱢᱮᱢᱵᱟᱨ ᱠᱟᱹᱱᱟᱹᱧ᱾ ᱚᱸᱰᱮ ᱡᱟᱦᱟᱸᱭ ᱠᱚ ᱦᱚᱭᱛᱳ ᱡᱟᱦᱟᱸᱭ ᱵᱟᱠᱚ ᱧᱩᱛ ᱧᱤᱫᱟᱹ ᱠᱚ ᱥᱮᱱᱚᱜ ᱠᱟᱱᱟ ᱦᱟᱥᱯᱟᱛᱟᱞ, ᱵᱟᱠᱚ ᱮᱰᱢᱤᱥᱚᱱ ᱫᱟᱲᱮᱭᱟᱜ ᱠᱟᱱᱟ, ᱚᱸᱰᱮᱱᱤᱡ ᱥᱩᱯᱟᱨ ᱥᱮ BMH ᱤᱧ ᱯᱷᱳᱱ ᱟᱭᱟ ᱡᱮ ᱱᱩᱭ ᱮᱰᱢᱤᱥᱚᱱ ᱵᱟᱭ ᱧᱟᱢᱮᱜᱼᱟ ᱟᱨ ᱱᱚᱝᱠᱟ ᱚᱥᱩᱵᱤᱫᱷᱟ ᱟᱠᱟᱱᱟ, ᱱᱩᱭ ᱦᱮᱡ ᱦᱩᱭᱩᱜᱼᱟ, ᱵᱟᱝᱠᱷᱟᱱ ᱤᱧ ᱥᱟᱶ ᱥᱟᱶ ᱛᱮᱜᱮᱧ ᱪᱟᱞᱟᱜᱼᱟ ᱡᱮ ᱱᱩᱭ ᱪᱮᱫ ᱮ ᱮᱴᱠᱮᱴᱚᱬᱮᱜ ᱠᱟᱱᱟ, ᱪᱮᱫᱟᱜ ᱪᱤᱠᱤᱛᱥᱟ ᱵᱟᱭ ᱧᱟᱢᱮᱜᱼᱟ, ᱱᱚᱣᱟ ᱠᱚ ᱱᱚᱝᱠᱟ ᱞᱮᱠᱟ ᱠᱟᱹᱴᱤᱡ ᱤᱧ ᱜᱚᱲᱚ ᱟᱠᱚᱣᱟ ᱟᱨᱠᱤ᱾ ᱦᱚᱸᱜᱼᱚᱭ ᱡᱮ ᱮᱴᱠᱮᱴᱚᱬᱮ ᱨᱮᱠᱚ ᱯᱟᱲᱟᱣ ᱟᱠᱟᱱ ᱢᱟᱹᱱᱢᱤ ᱠᱚ, ᱩᱱᱠᱩ ᱠᱚᱢ ᱩᱫᱽᱫᱷᱟᱹᱨᱮᱫ ᱠᱚᱣᱟ, ᱩᱱᱠᱩᱣᱟᱜ ᱠᱟᱹᱢᱤᱢ ᱥᱚᱞᱦᱮ ᱜᱚᱫ ᱠᱟᱛᱟ ᱠᱚ ᱠᱟᱱᱟ, ᱛᱚ ᱦᱚᱸᱜᱼᱚᱭ ᱠᱟᱹᱢᱤ ᱥᱩᱥᱟᱹᱨ ᱮᱱ ᱛᱟᱠᱚᱣᱟ, ᱛᱚ ᱱᱚᱣᱟ ᱨᱮᱱᱟᱜ ᱨᱟᱹᱥᱠᱟᱹ ᱥᱮ ᱱᱚᱣᱟ ᱠᱷᱚᱱ ᱪᱮᱫ ᱞᱮᱠᱟᱱ ᱩᱫᱽᱜᱟᱹᱣ ᱠᱚᱢ ᱧᱟᱢ ᱮᱫᱟ? ᱟᱫᱚ ᱩᱫᱽᱜᱟᱹᱣ ᱥᱮ ᱨᱟᱹᱥᱠᱟᱹ ᱟᱨᱦᱚᱸ ᱢᱚᱱᱮ ᱡᱤᱣᱤ ᱠᱮ ᱵᱮᱥ ᱩᱱᱤᱧ ᱵᱩᱡᱷᱟᱹᱣᱟ, ᱡᱚᱠᱷᱚᱱ ᱜᱮ ᱦᱚᱧ ᱟᱸᱡᱚᱢᱟ ᱡᱮ ᱚᱱᱟ ᱯᱚᱨᱤᱵᱟᱨ ᱱᱩᱠᱩ ᱚᱲᱟᱜ ᱠᱷᱚᱱᱟᱜ ᱠᱚ ᱵᱟᱦᱮᱨ ᱞᱮᱱᱟ, ᱡᱟᱦᱟᱸ ᱞᱮᱠᱟ ᱜᱷᱚᱴᱚᱱᱟ ᱜᱷᱚᱴᱟᱣ ᱛᱮᱜᱮ 4 ᱪᱟᱸᱫᱚ ᱥᱮ 5 ᱪᱟᱸᱫᱚ ᱥᱮ 1 ᱥᱮᱨᱢᱟ ᱯᱚᱨᱮ ᱨᱮ ᱤᱧᱟᱹᱜ ᱥᱚᱦᱚᱡᱳᱜᱤᱛᱟ ᱚᱲᱟᱜ ᱠᱚ ᱨᱩᱣᱟᱹᱲ ᱠᱟᱫᱟ ᱥᱮ ᱠᱚ ᱨᱩᱣᱟᱹᱲ ᱧᱟᱢ ᱠᱟᱫᱟ, ᱵᱮᱥ ᱜᱮ ᱢᱮᱱᱟᱜ ᱠᱚᱣᱟ, ᱥᱮ ᱩᱱᱤ ᱤᱧᱤᱧ ᱵᱷᱮᱡᱟ ᱞᱮᱫᱮ ᱛᱮ ᱩᱱᱤ ᱦᱟᱥᱯᱟᱛᱟᱞ ᱠᱷᱚᱱᱟᱜ ᱮ ᱵᱟᱧᱪᱟᱣ ᱦᱮᱡ ᱟᱠᱟᱱᱟ, ᱥᱮ ᱱᱩᱭ ᱠᱩᱲᱤ ᱜᱤᱫᱽᱨᱟᱹ ᱵᱟᱠᱚ ᱫᱚᱦᱚᱭᱮ ᱠᱟᱱ ᱛᱟᱦᱮᱸᱫ, ᱥᱚᱦᱚᱡᱳᱜᱤᱛᱟ ᱠᱟᱛᱮ ᱱᱟᱯᱟᱭ ᱵᱷᱟᱵᱽᱛᱮ ᱢᱮᱱᱟᱭᱟ, ᱚᱱᱟ ᱠᱚᱧ ᱟᱸᱡᱚᱢ ᱞᱮᱠᱷᱟᱱ ᱫᱚ ᱩᱫᱽᱜᱟᱹᱣᱤᱧ ᱢᱚᱱᱮᱭᱟ ᱟᱨ ᱢᱚᱱᱮ ᱛᱮᱫᱚᱧ ᱞᱟᱹᱭᱟ, ᱵᱟᱝ, ᱢᱟᱹᱱᱢᱤ ᱞᱮᱠᱟᱛᱮ ᱢᱟᱹᱱᱢᱤ ᱢᱤᱫᱴᱟᱝ ᱥᱚᱦᱚᱡᱳᱜᱤᱛᱟ ᱠᱮᱫᱮᱭᱟ, ᱜᱚᱲᱚᱣᱟᱫᱮᱭᱟᱹᱧ, ᱚᱱᱠᱟ ᱵᱮᱥᱤᱧ ᱢᱚᱱᱮᱭᱟ ᱟᱨᱠᱤ, ᱩᱱᱫᱚ ᱵᱮᱥᱤᱧ ᱟᱹᱭᱠᱟᱹᱣᱟ᱾ ᱛᱚ ᱟᱢᱟᱜ ᱱᱚᱣᱟ ᱠᱟᱹᱢᱤ ᱨᱮ ᱚᱠᱚᱭ ᱠᱚ ᱟᱢ ᱠᱚ ᱩᱫᱽᱜᱟᱹᱣ ᱠᱚ ᱮᱢᱟᱢ ᱠᱟᱱᱟ? ᱥᱚᱦᱚᱡᱳᱜᱤᱛᱟ ᱵᱚᱞᱛᱮ ᱫᱚ ᱤᱧᱤᱡ ᱚᱲᱟᱜ ᱦᱚᱲ ᱢᱮᱱᱟᱭᱟ, ᱟᱨ ᱚᱱᱟ ᱥᱟᱶᱛᱮ ᱢᱤᱫᱴᱟᱝ ᱵᱷᱟᱭᱯᱳ ᱜᱤᱫᱽᱨᱟᱹ ᱢᱮᱱᱟᱭᱟ᱾ ᱚᱲᱟᱜ ᱦᱚᱲᱟᱜ ᱠᱟᱛᱷᱟᱢ ᱞᱟᱹᱭ ᱠᱮᱫᱟ, ᱠᱩᱞᱤᱭᱮᱫ ᱢᱤᱭᱟᱹᱧ, ᱟᱢᱟᱜ ᱜᱷᱟᱨᱚᱸᱡᱽ ᱨᱮᱫᱚ ᱚᱠᱚᱭ ᱠᱚ ᱢᱮᱱᱟᱜ ᱠᱚᱣᱟ? ᱜᱷᱟᱨᱚᱸᱡᱽ ᱨᱮᱫᱚ ᱤᱧ ᱚᱲᱟᱜ ᱦᱚᱲ ᱢᱮᱱᱟᱭᱟ ᱟᱨ ᱤᱧ ᱢᱮᱱᱟᱧᱟ᱾ ᱵᱮᱥ, ᱦᱚᱸᱜᱼᱚᱭ ᱡᱮ ᱟᱢᱟᱜ ᱥᱚᱝᱥᱟᱨ ᱜᱷᱟᱨᱚᱸᱡᱽ ᱢᱮᱱᱟᱜ ᱛᱟᱢᱟ, ᱚᱱᱟ ᱥᱚᱝᱥᱟᱨ ᱜᱷᱟᱨᱚᱸᱡᱽ ᱵᱟᱜᱟᱣ ᱠᱟᱛᱮ ᱥᱟᱶᱛᱟ ᱨᱮᱱᱟᱜ ᱫᱟᱭᱵᱷᱟᱨ ᱠᱚ ᱪᱮᱫ ᱞᱮᱠᱟ ᱠᱟᱛᱮ ᱮᱢ ᱞᱟᱫᱮ ᱡᱚᱝ ᱠᱟᱱᱟ? ᱚᱱᱟ ᱫᱚ ᱢᱟᱱᱮ ᱤᱧᱟᱹᱜ ᱢᱟᱹᱱᱢᱤ ᱦᱤᱥᱟᱹᱵ ᱛᱮ ᱤᱧᱟᱹᱜ ᱜᱮ ᱚᱱᱟ ᱫᱚ ᱰᱤᱭᱩᱴᱤ ᱢᱮᱱᱛᱮ, ᱡᱮᱢᱚᱱ ᱤᱧᱟᱹᱜ ᱜᱷᱟᱨᱚᱸᱡᱽ ᱨᱮᱱᱟᱜ ᱰᱤᱭᱩᱴᱤ ᱠᱟᱱ ᱛᱤᱧᱟᱹ, ᱡᱮᱢᱚᱱ ᱠᱟᱹᱢᱤ ᱡᱟᱭᱜᱟ ᱨᱮᱱᱟᱜ ᱰᱤᱭᱩᱴᱤ ᱠᱟᱱ ᱛᱤᱧᱟᱹ, ᱤᱧᱟᱹᱜ ᱚᱱᱟ ᱟᱹᱛᱩ ᱨᱮᱱᱟᱜ, ᱱᱚᱣᱟ ᱤᱧᱟᱹᱜ ᱜᱷᱟᱨᱚᱸᱡᱽ ᱥᱚᱢᱟᱡᱽ ᱨᱮᱱᱟᱜ ᱥᱮ ᱢᱟᱹᱱᱢᱤ ᱪᱮᱛᱟᱱ ᱨᱮᱱᱟᱜ ᱠᱟᱹᱢᱤ ᱦᱚᱨᱟ, ᱚᱱᱟ ᱦᱚᱸ ᱤᱧᱟᱹᱜ ᱰᱤᱭᱩᱴᱤ ᱵᱷᱤᱛᱤᱨ ᱨᱮᱜᱮ ᱧᱩᱨᱩᱜ ᱠᱟᱱ ᱛᱤᱧᱟᱹ᱾ ᱪᱮᱫᱟᱜ ᱟᱵᱚ ᱢᱟᱹᱱᱢᱤ ᱫᱚ ᱡᱚᱛᱚ ᱫᱤᱱ ᱵᱚᱱ ᱠᱟᱹᱢᱤ ᱫᱟᱲᱮᱭᱟᱜᱼᱟ, ᱢᱟ ᱦᱚᱲᱢᱚ ᱡᱤᱣᱤ ᱠᱚ ᱥᱩᱠ ᱥᱟᱱᱛᱤ ᱛᱟᱦᱮᱱ ᱛᱟᱵᱚᱱᱟ, ᱟᱨ ᱩᱢᱮᱨ ᱠᱚ ᱰᱷᱮᱨ ᱞᱮᱱᱠᱷᱟᱱ ᱢᱟ ᱩᱱ ᱵᱟᱵᱚᱱ ᱠᱟᱹᱢᱤ ᱫᱟᱲᱮᱭᱟᱜ, ᱩᱱ ᱫᱤᱱ ᱫᱚ ᱠᱟᱹᱢᱤ ᱦᱩᱭᱩᱜᱼᱟ᱾ ᱚᱱᱟ ᱦᱚᱸ ᱤᱧᱟᱹᱜ ᱠᱟᱹᱢᱤ ᱢᱮᱱᱛᱮ ᱜᱤᱧ ᱢᱚᱱᱮ ᱠᱟᱫᱟ᱾ ᱚᱱᱟ ᱥᱟᱶᱛᱟ ᱠᱟᱹᱢᱤ ᱥᱮ ᱥᱩᱥᱟᱹᱨᱤᱭᱟᱹ ᱡᱟᱦᱟᱸ ᱠᱟᱹᱢᱤ, ᱚᱱᱟ ᱦᱚᱸ ᱤᱧᱟᱹᱜ ᱚᱱᱟ ᱜᱷᱟᱨᱚᱸᱡᱽ ᱥᱟᱶ ᱛᱮᱜᱮ ᱚᱱᱟ ᱫᱚ ᱢᱤᱫᱴᱟᱝ ᱠᱟᱹᱢᱤ ᱠᱟᱱ ᱛᱤᱧᱟᱹ, ᱚᱱᱟ ᱢᱮᱱᱛᱮᱧ ᱢᱚᱱᱮ ᱠᱟᱫᱟ᱾ ᱦᱚᱸᱜᱼᱚᱭ ᱡᱮ ᱮᱴᱠᱮᱴᱚᱬᱮ ᱨᱮ ᱯᱟᱲᱟᱣ ᱞᱮᱱᱠᱷᱟᱱ ᱢᱟᱹᱱᱢᱤ ᱠᱚ ᱚᱠᱚᱭ ᱴᱷᱮᱱ ᱠᱚ ᱪᱟᱞᱟᱜᱼᱟ, ᱚᱠᱟ ᱦᱚᱨ ᱰᱟᱦᱟᱨ ᱛᱮ ᱪᱟᱞᱟᱣ ᱞᱮᱱᱠᱷᱟᱱ ᱟᱠᱚᱣᱟᱜ ᱥᱚᱢᱚᱥᱥᱟ ᱠᱚ ᱢᱤᱴᱟᱹᱣ ᱫᱟᱲᱮᱭᱟᱜᱼᱟ, ᱟᱢ ᱚᱱᱟ ᱠᱚ ᱦᱚᱨᱮᱢ ᱩᱫᱩᱜ ᱟᱠᱚᱣᱟ᱾ ᱱᱚᱣᱟ ᱠᱚ ᱰᱟᱦᱟᱨ ᱯᱟᱸᱡᱟ ᱧᱟᱢ ᱞᱟᱹᱜᱤᱫ ᱛᱷᱚᱲᱟ ᱜᱟᱱ ᱚᱞᱚᱜ ᱯᱟᱲᱦᱟᱣ ᱨᱮᱱᱟᱜ ᱢᱟ ᱞᱟᱹᱠᱛᱤ ᱫᱚ ᱢᱮᱱᱟᱜ ᱜᱮᱭᱟ᱾ ᱟᱫᱚ ᱱᱚᱰᱮ ᱠᱟᱹᱴᱤᱡ ᱤᱧ ᱠᱩᱞᱤ ᱢᱮᱭᱟ, ᱟᱢᱟᱜ ᱚᱞᱚᱜ ᱯᱟᱲᱦᱟᱣ ᱡᱤᱭᱚᱱ ᱠᱚᱫᱚ ᱠᱟᱹᱴᱤᱡ ᱮᱢ ᱞᱟᱹᱭ ᱟᱞᱮᱭᱟ᱾ ᱤᱧ ᱫᱚ ᱥᱟᱞᱵᱚᱱᱤ ᱱᱤᱪᱩ ᱢᱚᱧᱡᱩᱨᱤ ᱵᱟᱞᱤᱠᱟ ᱵᱤᱫᱽᱫᱟᱞᱚᱭ ᱨᱤᱧ ᱯᱟᱲᱦᱟᱣ ᱞᱮᱱᱟ, ᱢᱟᱫᱽᱫᱷᱚᱢᱤᱠ ᱤᱧ ᱯᱟᱥ ᱠᱟᱫᱟ᱾ ᱟᱫᱚ ᱚᱱᱟ ᱠᱷᱚᱱᱟᱜ ᱫᱚ ᱡᱟᱹᱥᱛᱤ ᱵᱟᱹᱧ ᱯᱟᱲᱦᱟᱣ ᱫᱟᱲᱮ ᱠᱟᱣᱫᱟ᱾ ᱚᱲᱟᱜ ᱨᱮᱱᱟᱜ ᱜᱷᱟᱨᱚᱸᱡᱽ ᱨᱮᱱᱟᱜ, ᱵᱟᱵᱟ ᱛᱚ ᱦᱚᱯᱚᱱ ᱵᱮᱞᱟ ᱨᱮᱜᱮ ᱜᱩᱨ ᱠᱟᱱᱟᱭ, ᱟᱨ ᱚᱱᱠᱟ ᱚᱵᱚᱥᱛᱟ ᱨᱮ ᱵᱟᱹᱧ ᱞᱟᱦᱟ ᱫᱟᱲᱮ ᱠᱟᱣᱫᱟ᱾ ᱢᱮᱱᱠᱷᱟᱱ ᱧᱮᱞᱮᱫ ᱢᱤᱭᱟᱹᱧ ᱢᱟᱱᱚᱛᱤᱭᱟᱹ ᱞᱚᱠᱠᱷᱤ ᱢᱟᱱᱰᱤ, ᱟᱢ ᱢᱟᱫᱽᱫᱷᱚᱢᱤᱠ ᱫᱷᱟᱹᱵᱤᱡ ᱮᱢ ᱯᱟᱲᱦᱟᱣ ᱠᱟᱱ ᱨᱮᱦᱚᱸ, ᱟᱢᱟᱜ ᱡᱟᱦᱟᱸ ᱢᱚᱱᱮ ᱨᱮᱱᱟᱜ ᱡᱳᱨ, ᱟᱢ ᱡᱟᱦᱟᱸᱧ ᱱᱤᱛᱚᱜ ᱤᱧ ᱧᱮᱞ ᱧᱟᱢᱮᱫ ᱢᱮᱭᱟ, ᱟᱢᱟᱜ ᱢᱚᱱᱮ ᱨᱮᱱᱟᱜ ᱡᱟᱦᱟᱸ ᱫᱟᱲᱮ, ᱛᱟᱛᱠᱷᱚᱱᱤᱠ ᱵᱩᱫᱽᱫᱷᱤ ᱛᱟᱢ, ᱚᱞᱚᱜ ᱯᱟᱲᱦᱟᱣ ᱡᱟᱦᱟᱸ ᱛᱤᱱᱟᱹᱜ ᱜᱮ ᱦᱩᱭ ᱦᱚᱪᱚᱱ, ᱢᱚᱱᱮ ᱨᱮᱱᱟᱜ ᱡᱳᱨ ᱫᱚ ᱟᱹᱰᱤ ᱞᱟᱹᱠᱛᱤ ᱠᱟᱱ᱾ ᱦᱮᱸ᱾ ᱟᱪᱪᱷᱟ, ᱥᱟᱶᱛᱟ ᱥᱩᱥᱟᱹᱨ ᱦᱚᱸᱜᱼᱚᱭ ᱡᱮᱢ ᱠᱟᱹᱢᱤ ᱠᱟᱱᱟ, ᱱᱚᱣᱟ ᱠᱟᱹᱢᱤ ᱠᱷᱟᱹᱛᱤᱨ ᱜᱮ ᱱᱚᱰᱮ ᱟᱸᱡᱚᱢᱤᱭᱟᱹ ᱠᱚᱧ ᱵᱟᱰᱟᱭ ᱦᱚᱪᱚ ᱠᱚᱣᱟ, ᱯᱚᱥᱪᱤᱢ ᱵᱚᱝᱜᱚ ᱥᱚᱨᱠᱟᱨ ᱯᱟᱦᱴᱟ ᱥᱮᱫ ᱠᱷᱚᱱ ᱯᱳᱭᱞᱳ ᱛᱤᱨᱞᱟᱹ ᱞᱮᱠᱟᱛᱮ ᱵᱮᱼᱞᱟᱦᱟᱱᱛᱤ ᱵᱷᱟᱹᱞᱟᱹᱭ ᱵᱤᱵᱷᱟᱜᱽ ᱯᱟᱦᱴᱟ ᱠᱷᱚᱱ 2023-24 ᱥᱤᱫᱩ ᱠᱟᱹᱱᱦᱩ ᱩᱱᱩᱭᱦᱟᱹᱨ ᱜᱩᱱᱤᱡᱚᱱ ᱥᱤᱨᱯᱟᱹ ᱞᱮᱠᱟᱛᱮ ᱥᱤᱨᱯᱟᱹᱢ ᱟᱛᱟᱝ ᱟᱠᱟᱫᱟ᱾ ᱦᱮᱸ, ᱟᱛᱟᱝ ᱠᱟᱹᱫᱟᱹᱧ᱾ ᱟᱫᱚ ᱦᱚᱸᱜᱼᱚᱭ ᱱᱚᱣᱟ ᱥᱤᱨᱯᱟᱹ ᱧᱟᱢ ᱠᱟᱛᱮ ᱟᱢ ᱪᱮᱫ ᱞᱮᱠᱟᱢ ᱵᱩᱡᱽ ᱞᱮᱫᱟ? ᱚᱱᱟ ᱥᱤᱨᱯᱟᱹ ᱧᱟᱢ ᱠᱟᱛᱮᱫ ᱫᱚ ᱨᱟᱹᱥᱠᱟᱹ ᱫᱚᱧ ᱵᱩᱡᱷᱟᱹᱣ ᱠᱮᱫ ᱜᱮᱭᱟ, ᱟᱨ ᱚᱱᱟ ᱥᱤᱨᱯᱟᱹ ᱫᱚ ᱫᱚᱢᱮ ᱧᱚᱜ ᱜᱮ ᱟᱨᱦᱚᱸ ᱦᱟᱢᱟᱞ ᱠᱤᱫᱤᱧᱟ᱾ ᱦᱟᱢᱟᱞ ᱫᱚ ᱱᱚᱣᱟ ᱠᱟᱱᱟ, ᱮᱢᱱᱤ ᱛᱮᱫᱚᱧ ᱠᱟᱹᱢᱤᱭᱮᱫ ᱜᱮᱭᱟ ᱵᱤᱱᱟᱹ ᱥᱤᱨᱯᱟᱹ ᱛᱮᱜᱮ, ᱟᱨᱦᱚᱸ ᱥᱤᱨᱯᱟᱹ ᱧᱟᱢ ᱠᱟᱛᱮᱫ ᱤᱧ ᱠᱟᱹᱢᱤᱭᱮᱫᱟ, ᱢᱟᱱᱮ ᱱᱚᱣᱟ ᱫᱚ ᱛᱤᱱᱟᱹᱜ ᱤᱧ ᱠᱟᱹᱢᱤᱭᱮᱫ ᱛᱟᱦᱮᱸᱫ ᱥᱟᱶᱛᱟ ᱨᱮᱱᱟᱜ, ᱚᱱᱟ ᱠᱷᱚᱱᱟᱜ ᱟᱨᱦᱚᱸ ᱚᱱᱟ ᱫᱚ ᱠᱟᱹᱴᱤᱡ ᱡᱟᱹᱥᱛᱤ ᱠᱟᱹᱢᱤ ᱦᱩᱭᱩᱜ ᱛᱤᱧᱟ, ᱚᱱᱟ ᱨᱮᱱᱟᱜ, ᱚᱱᱟ ᱠᱟᱧ ᱵᱩᱡᱷᱟᱹᱣ ᱠᱮᱜᱼᱟ᱾ ᱚᱱᱟ ᱦᱚᱛᱮᱡ ᱛᱮ ᱚᱱᱟ ᱥᱤᱨᱯᱟᱹ ᱫᱚ ᱡᱚᱠᱷᱚᱱᱤᱧ ᱟᱹᱜᱩ ᱠᱮᱜᱼᱟ, ᱢᱚᱱᱮᱨᱮ ᱡᱮᱢᱚᱱ ᱨᱟᱹᱥᱠᱟᱹᱧ ᱧᱟᱢ ᱠᱮᱫᱟ, ᱟᱨ ᱚᱱᱟ ᱥᱤᱨᱯᱟᱹ ᱦᱚᱸ ᱠᱤᱱᱛᱩ ᱫᱚᱢᱮ ᱜᱮ ᱦᱟᱢᱟᱞ ᱠᱤᱫᱤᱧᱟ᱾ ᱠᱟᱹᱢᱤ ᱞᱟᱹᱠᱛᱤ ᱠᱟᱱ ᱛᱤᱧᱟ, ᱟᱨᱦᱚᱸ ᱠᱟᱹᱢᱤ ᱦᱩᱭᱩᱜ ᱛᱤᱧᱟ, ᱢᱟᱱᱮ ᱩᱫᱽᱜᱟᱹᱣ ᱤᱧ ᱧᱟᱢ ᱠᱮᱫᱟ ᱡᱮ ᱟᱨᱦᱚᱸ ᱟᱢ ᱫᱚ ᱠᱟᱹᱢᱤ ᱢᱮ᱾ ᱟᱨ ᱠᱟᱹᱢᱤ ᱞᱮᱠᱷᱟᱱᱮᱢ ᱟᱢ, ᱢᱟᱱᱮ ᱥᱟᱨᱦᱟᱣ ᱫᱚ ᱟᱢ, ᱚᱱᱟ ᱫᱚ ᱟᱡ ᱟᱡ ᱛᱮᱜᱮ ᱥᱮᱴᱮᱨᱚᱜᱼᱟ᱾ ᱩᱫᱽᱜᱟᱹᱣ ᱥᱟᱶᱛᱮ ᱫᱟᱭᱵᱷᱟᱨ ᱟᱨᱦᱚᱸ ᱵᱟᱹᱲᱛᱤᱭᱮᱱ ᱛᱟᱢᱟ᱾ ᱛᱤᱧᱟ, ᱦᱮᱸ᱾ ᱟᱪᱪᱷᱟ, ᱢᱟᱱᱚᱛᱤᱭᱟᱹ ᱞᱚᱠᱠᱷᱤ ᱢᱟᱱᱰᱤ, ᱥᱟᱶᱛᱟ ᱥᱩᱥᱟᱹᱨ ᱵᱮᱜᱚᱨ ᱟᱨ ᱪᱮᱫ ᱠᱚᱢ ᱠᱟᱹᱢᱤᱭᱟ? ᱥᱟᱶᱛᱟ ᱥᱩᱥᱟᱹᱨ ᱵᱮᱜᱚᱨ ᱤᱧ ᱫᱚ ᱚᱱᱚᱲᱦᱤᱭᱟᱹ ᱦᱚᱸ ᱠᱟᱹᱱᱟᱹᱧ᱾ ᱚᱱᱚᱲᱦᱤᱭᱟᱹ ᱠᱚᱧ ᱚᱞ ᱜᱮᱭᱟ, ᱡᱚᱠᱷᱚᱱ ᱡᱮᱢᱚᱱ ᱯᱚᱨᱤᱥᱛᱷᱤᱛᱤ ᱪᱟᱞᱟᱜᱼᱟ, ᱚᱱᱠᱟᱱ ᱯᱚᱨᱤᱥᱛᱷᱤᱛᱤ ᱨᱮᱜᱮ ᱤᱧ ᱫᱚ ᱚᱱᱟ ᱠᱚ ᱚᱞ ᱛᱟᱞᱟᱛᱮ ᱦᱚᱲ ᱠᱚ ᱦᱩᱫᱤᱥ ᱠᱚ ᱧᱟᱢ ᱢᱟ, ᱚᱱᱠᱟᱱ ᱚᱞ ᱜᱤᱭᱟᱹᱧ ᱟᱨᱠᱤ᱾ ᱵᱟᱝᱞᱟ ᱛᱮᱦᱚᱸᱧ ᱚᱞ ᱜᱮᱭᱟ ᱟᱨ ᱥᱟᱱᱛᱟᱞᱤ ᱛᱮᱦᱚᱸᱧ ᱚᱞ ᱜᱮᱭᱟ᱾ ᱥᱟᱱᱛᱟᱞᱤ ᱛᱮᱫᱚ ᱵᱳᱭ ᱢᱮᱱᱟᱜ ᱛᱤᱧᱟ, ᱟᱨ ᱵᱟᱝᱞᱟ ᱛᱮᱦᱚᱸ ᱫᱚ ᱯᱚᱛᱨᱤᱠᱟ ᱠᱚᱨᱮ ᱚᱞ ᱠᱚ ᱩᱪᱷᱟᱹᱱᱚᱜ ᱠᱟᱱ ᱛᱤᱧᱟ᱾ ᱥᱟᱶᱛᱟ ᱥᱩᱥᱟᱹᱨᱤᱭᱟᱹ ᱥᱟᱶ ᱥᱟᱶᱛᱮ ᱟᱢᱟᱜ ᱟᱨ ᱢᱤᱫᱴᱟᱝ ᱩᱯᱨᱩᱢ, ᱟᱢ ᱫᱚ ᱚᱱᱚᱲᱦᱤᱭᱟᱹ ᱦᱚᱸ ᱠᱟᱱᱟᱢ᱾ ᱟᱫᱚ ᱦᱚᱸᱜᱼᱚᱭ ᱡᱮ ᱚᱱᱚᱲᱦᱤᱭᱟᱹ ᱠᱟᱱᱟᱢ ᱟᱨ ᱚᱱᱚᱲᱦᱮ ᱚᱞ ᱨᱮᱱᱟᱜ ᱥᱤᱨᱡᱚᱱ ᱪᱮᱫ ᱞᱮᱠᱟᱨᱮ ᱟᱢᱟᱜ ᱢᱚᱱᱮᱨᱮ ᱯᱷᱚᱴᱮᱞ ᱮᱱ ᱛᱟᱢᱟ? ᱚᱱᱟ ᱫᱚ ᱟᱞᱮ ᱦᱚᱯᱚᱱ ᱦᱚᱯᱚᱱ ᱜᱮ ᱛᱟᱞᱮᱭᱟ ᱚᱲᱟᱜ, ᱟᱨ ᱫᱩᱲᱩᱵ ᱟᱠᱟᱱᱟᱹᱧ, ᱫᱟᱜ ᱮᱫᱟᱭ ᱱᱚᱝᱠᱟ, ᱵᱷᱟᱫᱚᱨ ᱵᱚᱸᱜᱟᱭ ᱫᱟᱜ ᱮᱫᱟ ᱡᱷᱤᱵᱤᱨ ᱡᱷᱤᱵᱤᱨ᱾ ᱟᱨ ᱩᱱᱫᱚ ᱛᱟᱞᱮ ᱫᱟᱨᱮ ᱨᱮ ᱦᱤᱸᱥᱤ ᱪᱮᱬᱮᱧ ᱧᱮᱧᱟᱢᱮᱫ ᱠᱚᱣᱟ, ᱢᱮᱫ ᱛᱮᱜᱮᱧ ᱧᱮᱧᱟᱢᱮᱫ ᱠᱚᱣᱟ ᱡᱮ ᱚᱸᱰᱮ ᱠᱚ ᱛᱩᱠᱟᱹᱭᱮᱫᱟ, ᱟᱹᱜᱩᱭᱮᱫᱟ ᱠᱚ, ᱟᱨ ᱠᱚ ᱛᱩᱠᱟᱹᱭᱮᱫᱟ, ᱵᱚᱞᱚᱱ ᱠᱟᱱᱟ ᱠᱚ, ᱩᱰᱩᱠᱚᱜ ᱠᱟᱱᱟ ᱠᱚ᱾ ᱟᱫᱚ ᱩᱱ ᱨᱮᱜᱮ ᱢᱤᱫᱴᱟᱝ ᱠᱷᱟᱛᱟ ᱠᱚᱞᱚᱢᱤᱧ ᱟᱹᱜᱩ ᱠᱮᱫ ᱛᱤᱧ ᱚᱞ ᱠᱮᱜᱼᱟ ᱦᱤᱸᱥᱤ ᱪᱮᱬᱮ ᱢᱮᱱᱛᱮ᱾ ᱚᱱᱚᱬᱦᱮ ᱚᱞ ᱞᱟᱹᱜᱤᱫ ᱤᱧ ᱪᱮᱥᱴᱟ ᱠᱮᱜᱼᱟ᱾ ᱪᱮᱥᱴᱟ ᱠᱮᱜᱼᱟᱹᱧ, ᱚᱞ ᱠᱮᱜᱼᱟᱹᱧ ᱚᱱᱚᱬᱦᱮ, ᱚᱞ ᱠᱟᱛᱮ ᱤᱧ ᱯᱟᱲᱦᱟᱣ ᱠᱮᱫᱟ᱾ ᱚᱱᱟ ᱚᱱᱚᱬᱦᱮ ᱯᱟᱲᱦᱟᱣ ᱠᱟᱛᱮ ᱤᱧ ᱧᱮᱞ ᱮᱫᱟ ᱛᱚ ᱦᱮᱸ, ᱵᱮᱥ ᱪᱮᱦᱨᱟ ᱜᱮ ᱜᱟᱱᱚᱜ ᱠᱟᱱ ᱛᱤᱧᱟᱹ᱾ ᱟᱨᱦᱚᱸᱧ ᱩᱫᱩᱜ ᱵᱟᱲᱟ ᱟᱠᱚ ᱠᱟᱱᱟ ᱡᱟᱦᱟᱸᱭ ᱠᱚ, ᱜᱟᱛᱮ ᱠᱚ, ᱞᱟᱹᱭᱫᱟᱹᱧ ᱪᱮᱫ ᱞᱮᱠᱟ ᱦᱩᱭ ᱠᱟᱱ ᱛᱤᱧᱟᱹ ᱱᱚᱣᱟ ᱚᱱᱚᱬᱦᱮ᱾ ᱚᱱᱟ ᱚᱱᱚᱬᱦᱮᱧ ᱚᱞ ᱠᱮᱜᱼᱟ᱾ ᱚᱞ ᱠᱮᱜᱼᱟᱹᱧ, ᱦᱤᱸᱥᱤ ᱪᱮᱬᱮ ᱟᱢᱜᱮ ᱱᱟᱯᱟᱭ ᱛᱟᱦᱮᱱᱟᱢ ᱪᱚᱴᱨᱮ, ᱫᱳᱞᱮᱜ ᱠᱟᱱ ᱛᱟᱢ ᱪᱮᱦᱨᱟ ᱛᱩᱠᱟᱹ ᱛᱟᱞᱮ ᱫᱟᱨᱮ ᱨᱮ᱾ ᱟᱞᱮᱭᱟᱜ ᱢᱟ ᱦᱚᱯᱚᱱ ᱠᱩᱢᱵᱟᱹ ᱚᱛᱨᱮ ᱢᱮᱱᱟᱜ ᱛᱟᱞᱮ, ᱵᱷᱟᱫᱚᱨ ᱵᱚᱸᱜᱟ ᱦᱚᱭ ᱫᱟᱜ ᱛᱮ ᱯᱟᱪᱮ ᱨᱟᱹᱯᱩᱫ ᱛᱟᱞᱮ᱾ ᱡᱟᱹᱯᱩᱫ ᱟᱠᱟᱫᱟᱭ 5 ᱢᱟᱦᱟ, ᱵᱟᱭ ᱧᱮᱞᱚᱜ ᱠᱟᱱ ᱵᱮᱲᱟ, ᱪᱩᱞᱦᱟᱹ ᱨᱮᱢᱟ ᱫᱟᱜ ᱡᱷᱟᱨᱟᱜ ᱠᱟᱱ, ᱞᱚᱥᱚᱫ ᱠᱷᱟᱫ ᱠᱷᱟᱫ ᱜᱚᱲᱟ᱾ ᱨᱚᱦᱚᱲ ᱥᱟᱦᱟᱱ ᱵᱟᱹᱱᱩᱜ ᱛᱟᱞᱮ, 2 ᱥᱮᱨ ᱢᱮᱱᱟᱜ ᱪᱟᱣᱞᱮ, ᱞᱟᱡᱟ ᱯᱟᱠᱟᱲ ᱥᱟᱦᱟᱱ ᱫᱚ ᱠᱷᱚᱭ ᱜᱚᱫᱮᱭᱟᱢ ᱪᱮᱞᱮ᱾ ᱦᱤᱸᱥᱤ ᱪᱮᱬᱮ ᱟᱢ ᱧᱮᱞᱛᱮ ᱢᱚᱱᱮ ᱛᱤᱧ ᱢᱮᱱ ᱜᱚᱫᱟ, ᱢᱟᱹᱱᱢᱤ ᱵᱟᱝ ᱡᱟᱱᱟᱢ ᱠᱟᱛᱮ ᱵᱟᱹᱧ ᱪᱮᱬᱮ ᱞᱮᱱ ᱪᱮᱫᱟᱜ? ᱦᱚᱸ ᱱᱚᱝᱠᱟᱧ ᱚᱞ ᱠᱮᱜᱼᱟ᱾ ᱟᱫᱚ ᱚᱱᱟ ᱠᱷᱚᱱᱟᱜ ᱜᱮ ᱟᱨᱦᱚᱸᱧ ᱚᱞ ᱵᱟᱲᱟ ᱠᱮᱜᱼᱟ᱾ ᱟᱨ ᱡᱚᱠᱷᱚᱱ ᱡᱟᱦᱟᱸ ᱯᱚᱨᱤᱥᱛᱷᱤᱛᱤ ᱠᱚ ᱦᱩᱭᱩᱜᱼᱟ, ᱤᱧᱤᱧ ᱢᱚᱱᱮᱭᱟ, ᱢᱟᱱᱮ, ᱚᱱᱚᱬᱦᱮ ᱚᱞ ᱛᱟᱞᱟ ᱛᱮᱦᱚᱸ ᱡᱩᱫᱤ ᱱᱚᱣᱟ ᱫᱤᱥ ᱦᱩᱫᱤᱥ ᱠᱟᱛᱷᱟᱧ ᱚᱞᱟ, ᱟᱹᱰᱤ ᱦᱚᱲ ᱠᱚ ᱯᱟᱲᱦᱟᱜᱼᱟ, ᱚᱱᱠᱟ ᱞᱮᱠᱟ ᱛᱮᱦᱚᱸ ᱚᱱᱟ ᱦᱚᱸ ᱢᱤᱫᱴᱟᱝ ᱥᱟᱶᱛᱟ ᱥᱩᱥᱟᱹᱨ ᱞᱮᱠᱟᱛᱮ ᱠᱟᱹᱢᱤ ᱠᱟᱱᱟ᱾ ᱚᱱᱠᱟ ᱠᱷᱚᱱᱟᱜ ᱜᱮ ᱚᱞ ᱫᱚ ᱟᱡ ᱟᱡ ᱛᱮᱜᱮ ᱚᱞ ᱦᱮᱡ ᱟᱹᱫᱤᱧᱟ᱾ ᱦᱮᱸ, ᱟᱫᱚ ᱦᱚᱸᱜᱼᱚᱭ ᱡᱮ ᱚᱞ ᱮᱛᱚᱦᱚᱵ ᱮᱱᱟ, ᱟᱫᱚ ᱱᱚᱣᱟ ᱚᱞ ᱠᱚᱫᱚ ᱚᱠᱟ ᱠᱚᱨᱮ ᱟᱢᱟᱜ ᱪᱷᱟᱯᱟ ᱵᱟᱲᱟ ᱟᱠᱟᱱᱟ, ᱥᱮ ᱟᱢ ᱚᱞ ᱱᱤᱭᱮ ᱛᱤᱱᱟᱹᱜ ᱫᱷᱟᱹᱵᱤᱡ ᱮᱢ ᱞᱟᱦᱟ ᱟᱠᱟᱱᱟ? ᱚᱞ ᱫᱚ ᱪᱷᱟᱹᱯᱟᱹᱭ ᱠᱟᱱ ᱛᱤᱧᱟᱹ ᱛᱟᱨᱥᱮ ᱟᱨ ᱡᱤᱣᱤ, ᱚᱱᱚᱬᱦᱮ, ᱚᱱᱟ ᱠᱚᱨᱮ ᱪᱷᱟᱹᱯᱟᱹᱭ ᱠᱟᱱ ᱛᱤᱧᱟᱹ, ᱯᱚᱛᱨᱤᱠᱟ ᱠᱚᱨᱮ᱾ ᱟᱨ ᱵᱟᱝᱞᱟᱛᱮ ᱦᱩᱭᱩᱜ ᱠᱟᱱᱟ ᱚᱱᱱᱚ ᱠᱚᱞᱚᱢ, ᱞᱤᱯᱤᱠᱟ, ᱚᱫᱚᱞ ᱵᱚᱫᱚᱞ, ᱱᱤᱲ, ᱚᱱᱟ ᱯᱚᱛᱨᱤᱠᱟ ᱨᱮ ᱪᱷᱟᱹᱯᱟᱹᱭ ᱠᱟᱱ ᱛᱤᱧᱟᱹ᱾ ᱡᱟᱦᱟᱸᱭ ᱵᱟᱝᱦᱟᱹᱴᱤᱧ ᱢᱮᱫᱽᱱᱤᱯᱩᱨ ᱡᱮᱞᱟ ᱨᱮᱱᱟᱜ ᱡᱟᱦᱟᱸᱭ ᱥᱟᱱᱛᱟᱞᱤ ᱥᱟᱦᱤᱛᱛᱚ ᱢᱮᱱᱟᱜ ᱫᱚ, ᱚᱱᱟ ᱥᱟᱶᱛᱮ ᱡᱚᱯᱲᱟᱣ ᱢᱤᱱᱟᱹᱧᱟ᱾ ᱵᱟᱝᱞᱟ ᱛᱮᱦᱚᱸ ᱥᱟᱱᱛᱟᱲᱤ ᱛᱮᱦᱚᱸ ᱵᱟᱱᱟᱨ ᱯᱟᱹᱨᱥᱤ ᱛᱮᱜᱮ ᱟᱢᱟᱜ ᱚᱞ ᱵᱮᱞ ᱫᱚ ᱪᱷᱟᱯᱟᱜ ᱠᱟᱱ ᱜᱮᱭᱟ, ᱚᱞ ᱮᱫᱟᱢ᱾ ᱦᱮᱸ᱾ ᱦᱚᱸᱜᱼᱚᱭ ᱥᱩᱥᱟᱹᱨ ᱠᱟᱹᱢᱤ ᱡᱚᱦᱚᱜ ᱡᱟᱦᱟᱱ ᱮᱴᱠᱮᱴᱚᱬᱮ ᱠᱚ ᱚᱱᱠᱟ ᱠᱚᱢ ᱧᱟᱢ ᱵᱟᱲᱟ ᱟᱠᱟᱫᱟ? ᱮᱴᱠᱮᱴᱚᱬᱮ ᱫᱚ ᱠᱟᱹᱢᱤ ᱞᱮᱠᱷᱟᱱ ᱫᱚ ᱱᱟᱥᱮᱱᱟᱜ ᱮᱴᱠᱮᱴᱚᱬᱮ ᱫᱚ ᱧᱟᱢᱚᱜ ᱜᱮᱭᱟ, ᱵᱟᱝ ᱫᱚ ᱵᱟᱝ ᱠᱟᱱᱟ᱾ ᱟᱫᱚ ᱚᱱᱟ ᱮᱴᱠᱮᱴᱚᱬᱮ ᱛᱟᱞᱟ ᱛᱮᱜᱮ ᱠᱟᱹᱢᱤ ᱦᱩᱭᱩᱜᱼᱟ᱾ ᱦᱚᱸᱜᱼᱚᱭ ᱥᱟᱶᱛᱟ ᱥᱩᱥᱟᱹᱨ ᱠᱟᱹᱢᱤ ᱨᱮ ᱛᱤᱨᱞᱟᱹ ᱠᱚᱫᱚ ᱩᱱᱟᱹᱜ ᱫᱚ ᱵᱟᱠᱚ ᱧᱮᱞ ᱧᱟᱢᱚᱜᱼᱟ᱾ ᱟᱢ ᱞᱮ ᱛᱮᱦᱮᱧ ᱞᱮ ᱧᱟᱢ ᱟᱠᱟᱫ ᱢᱮᱭᱟ᱾ ᱟᱫᱚ ᱦᱚᱸᱜᱼᱚᱭ ᱛᱤᱨᱞᱟᱹ ᱠᱚ ᱡᱮ ᱥᱟᱶᱛᱟ ᱥᱩᱥᱟᱹᱨ ᱠᱟᱹᱢᱤ ᱨᱮ ᱛᱟᱭᱚᱢ ᱥᱮᱫ ᱨᱮᱜᱮ ᱢᱮᱱᱟᱜ ᱠᱚᱣᱟ, ᱱᱚᱣᱟ ᱨᱮᱱᱟᱜ ᱚᱡᱮ ᱞᱮᱠᱟᱛᱮ ᱟᱢ ᱫᱚ ᱪᱮᱫ ᱮᱢ ᱢᱚᱱᱮᱭᱟ? ᱟᱫᱚ ᱚᱱᱟ ᱨᱮᱱᱟᱜ ᱚᱡᱮ ᱞᱮᱠᱟᱛᱮ ᱯᱨᱚᱛᱷᱚᱢ ᱚᱡᱮ ᱫᱚ ᱠᱟᱱᱟ, ᱟᱵᱚ ᱫᱚ ᱠᱚᱲᱟ ᱦᱚᱯᱚᱱᱟᱜ ᱥᱟᱥᱚᱱ ᱨᱮᱜᱮ ᱛᱚ ᱟᱵᱚ ᱫᱚ ᱢᱮᱱᱟᱜ ᱟᱠᱟᱫ ᱵᱚᱱᱟ, ᱩᱱᱠᱩᱣᱟᱜ ᱟᱹᱭᱫᱟᱹᱨᱤ ᱨᱮᱜᱮ ᱟᱵᱚᱣᱟᱜ ᱜᱷᱟᱨᱚᱸᱡᱽ ᱫᱚ ᱱᱤᱭᱟᱹ ᱜᱷᱟᱹᱲᱤᱡ ᱫᱚ᱾ ᱚᱱᱟ ᱥᱟᱶᱛᱮ ᱟᱨ ᱟᱵᱚᱣᱟᱜ ᱫᱚᱢᱮ ᱟᱹᱰᱤ ᱨᱚᱠᱚᱢ ᱮᱴᱠᱮᱴᱚᱬᱮ ᱦᱚᱸ ᱢᱮᱱᱟᱜᱼᱟ, ᱫᱚᱢᱮ ᱤᱪᱪᱷᱟᱹ ᱦᱚᱸ ᱮᱠᱷᱚᱱ ᱵᱟᱵᱚᱱ ᱟᱹᱜᱩ ᱫᱟᱲᱮ ᱠᱟᱣᱫᱟ᱾ ᱡᱮ ᱜᱷᱟᱨᱚᱸᱡᱽ ᱨᱮᱱᱟᱜ ᱠᱟᱹᱢᱤ ᱥᱟᱶ ᱥᱟᱶᱛᱮ ᱟᱵᱚ ᱥᱟᱶᱛᱟ ᱨᱮᱱᱟᱜ ᱠᱟᱹᱢᱤ, ᱱᱚᱝᱠᱟᱱ ᱩᱭᱦᱟᱹᱨ ᱵᱷᱟᱵᱽᱱᱟ ᱛᱮ ᱠᱟᱹᱴᱤᱡ ᱵᱚᱱ ᱛᱟᱭᱚᱢ ᱜᱮᱭᱟ᱾ ᱯᱟᱥᱮᱡ ᱜᱟᱱ ᱟᱵᱚ ᱛᱤᱨᱞᱟᱹ ᱠᱚᱫᱚ ᱥᱚᱝᱥᱟᱨ ᱜᱷᱟᱨᱚᱸᱡᱽ ᱡᱤᱭᱚᱱ ᱨᱮᱜᱮ ᱵᱮᱥᱤ ᱵᱚᱱ ᱡᱚᱯᱲᱟᱣᱚᱜ ᱠᱟᱱᱟ, ᱜᱤᱫᱟᱹᱨ ᱯᱤᱫᱟᱹᱨ ᱟᱛᱮ ᱥᱚᱢᱚᱭ ᱜᱮ ᱵᱮᱥᱤ ᱵᱚᱱ ᱠᱷᱮᱢᱟᱣ ᱮᱫᱟ᱾ ᱟᱫᱚ ᱚᱱᱟ ᱦᱚᱸ ᱡᱟᱹᱱᱤᱡ ᱠᱷᱟᱱ ᱚᱡᱮ ᱫᱚ ᱦᱩᱭ ᱫᱟᱲᱮᱭᱟᱜᱼᱟ᱾ ᱟᱫᱚ ᱥᱟᱶᱛᱟ ᱥᱩᱥᱟᱹᱨᱤᱭᱟᱹ ᱞᱮᱠᱟᱛᱮ ᱥᱚᱢᱟᱡᱽ ᱨᱮ ᱪᱮᱫ ᱪᱮᱫ ᱵᱷᱟᱜᱮᱭᱟᱜ ᱠᱚ ᱟᱨ ᱪᱮᱫ ᱪᱮᱫ ᱵᱟᱹᱲᱤᱡᱟᱜ ᱠᱚᱢ ᱧᱮᱞ ᱧᱟᱢ ᱮᱫᱟ? ᱥᱚᱢᱟᱡᱽ ᱨᱮ ᱵᱷᱟᱜᱮᱭᱟᱜ ᱫᱚ ᱢᱮᱱᱟᱜ ᱜᱮᱭᱟ, ᱡᱮᱢᱚᱱ ᱥᱟᱱᱛᱟᱲ ᱠᱩᱲᱤ ᱦᱚᱯᱚᱱ ᱵᱤᱥᱮᱥ ᱠᱟᱭᱛᱮ ᱟᱵᱚ ᱥᱟᱶᱛᱟ ᱡᱟᱦᱟᱸ ᱵᱷᱟᱜᱮ ᱡᱤᱱᱤᱥᱮ ᱮᱢ ᱟᱠᱟᱫ ᱵᱚᱱᱟ, ᱚᱱᱟ ᱫᱚ ᱦᱩᱭᱩᱜ ᱠᱟᱱᱟ ᱮᱴᱟᱜ ᱠᱚ ᱞᱮᱠᱟ ᱫᱚ ᱡᱮ ᱨᱟᱺᱰᱤ ᱪᱷᱟᱹᱰᱣᱤ ᱥᱮ ᱟᱨᱚ ᱡᱟᱶᱟᱭ ᱜᱚᱱᱚᱝ ᱠᱚ ᱟᱛᱮ ᱠᱩᱲᱤ ᱦᱚᱯᱚᱱ ᱠᱚᱠᱚ ᱚᱛᱛᱟᱪᱟᱨᱚᱜ ᱠᱟᱱᱟ ᱡᱟᱶᱟᱭ ᱚᱲᱟᱜ ᱨᱮ, ᱚᱱᱠᱟ ᱫᱚ ᱵᱟᱹᱱᱩᱜ ᱛᱟᱵᱚᱱᱟ᱾ ᱦᱮᱸ, ᱟᱨᱦᱚᱸ ᱢᱤᱫᱴᱟᱝ ᱚᱥᱩᱵᱤᱫᱷᱟ ᱠᱟᱱᱟ, ᱟᱵᱚᱣᱟᱜ ᱡᱟᱦᱟᱸᱭ ᱟᱛᱳ ᱵᱤᱪᱟᱹᱨ ᱠᱚ ᱡᱟᱦᱟᱸ ᱢᱮᱱᱟᱜᱼᱟ, ᱟᱵᱚ ᱫᱚ ᱠᱤᱱᱛᱩ ᱩᱱᱠᱩ ᱡᱟᱦᱟᱸ ᱛᱤᱱᱟᱹᱜ ᱠᱚ ᱥᱤᱠᱠᱷᱤᱛᱚ, ᱡᱟᱦᱟᱸ ᱛᱤᱱᱟᱹᱜ ᱠᱚ ᱜᱮᱭᱟᱱᱤ ᱜᱩᱱᱤ, ᱩᱱᱠᱩ ᱫᱚ ᱠᱤᱱᱛᱩ ᱚᱱᱟ ᱵᱤᱪᱟᱹᱨ ᱡᱟᱭᱜᱟ ᱨᱮᱫᱚ ᱚᱸᱰᱮ ᱵᱤᱪᱟᱹᱨᱚᱠ ᱢᱮᱱᱛᱮ ᱚᱸᱰᱮ ᱵᱟᱵᱚᱱ ᱫᱚᱦᱚ ᱠᱚᱣᱟ᱾ ᱡᱮᱢᱚᱱ ᱱᱤᱛᱚᱜ ᱫᱚ ᱟᱵᱚᱨᱮᱱ ᱟᱫᱟᱞᱚᱛ ᱠᱚᱨᱮ ᱦᱚᱸ ᱠᱤᱱᱛᱩ ᱢᱮᱡᱤᱥᱴᱨᱮᱴ ᱥᱮ ᱡᱟᱦᱟᱸᱭ ᱠᱚᱠᱚ ᱵᱤᱪᱟᱨᱚᱠ ᱠᱚ ᱡᱟᱦᱟᱸ ᱢᱮᱱᱟᱜ ᱠᱚᱣᱟ, ᱠᱩᱲᱤ ᱦᱚᱯᱚᱱ ᱢᱮᱱᱟᱜ ᱠᱚᱣᱟ ᱟᱵᱚᱣᱟᱜ ᱥᱚᱝᱵᱤᱫᱷᱟᱱ ᱨᱮ, ᱠᱤᱱᱛᱩ ᱟᱵᱚ ᱥᱚᱢᱟᱡᱽ ᱨᱮᱫᱚ ᱠᱤᱱᱛᱩ ᱚᱱᱟ ᱡᱟᱭᱜᱟ ᱨᱮ ᱡᱟᱦᱟᱸ ᱛᱤᱱᱟᱹᱜ ᱮ ᱥᱤᱠᱷᱱᱟᱹᱛᱚᱜ, ᱡᱟᱦᱟᱸ ᱛᱤᱱᱟᱹᱜ ᱮ ᱵᱟᱰᱟᱭ, ᱠᱤᱱᱛᱩ ᱩᱱᱤ ᱠᱩᱲᱤ ᱦᱚᱯᱚᱱ ᱫᱚ ᱠᱤᱱᱛᱩ ᱚᱱᱟ ᱥᱚᱢᱟᱡᱽ ᱨᱮᱱᱟᱜ ᱵᱤᱪᱟᱹᱨ ᱨᱤᱱᱤᱡ ᱫᱚ ᱢᱩᱞ ᱦᱚᱲ ᱫᱚ ᱠᱤᱱᱛᱩ ᱢᱩᱠᱠᱷᱚ ᱦᱚᱲ ᱫᱚ ᱵᱟᱭ ᱛᱟᱦᱮᱱ ᱠᱟᱱᱟ᱾ ᱚᱱᱟ ᱫᱚ ᱢᱤᱫᱴᱟᱝ, ᱚᱱᱟ ᱡᱮᱢᱚᱱ ᱵᱟᱹᱲᱤᱡ ᱡᱤᱱᱤᱥ ᱠᱟᱱᱟ᱾ ᱟᱨ ᱢᱤᱫᱴᱟᱝ ᱵᱟᱹᱲᱤᱡ ᱡᱤᱱᱤᱥ ᱫᱚ ᱠᱟᱱ ᱛᱟᱵᱚᱱᱟ ᱱᱚᱜᱼᱚᱭ ᱡᱟᱦᱟᱸ ᱰᱤᱡᱮ ᱥᱮ ᱪᱮᱫ, ᱟᱵᱚᱨᱮᱱ ᱠᱩᱲᱤ ᱜᱤᱫᱽᱨᱟᱹ ᱠᱚ ᱪᱷᱟᱯᱚᱞ ᱠᱚ ᱮᱱᱮᱡ ᱠᱟᱱᱟ, ᱱᱚᱣᱟ ᱛᱮᱦᱚᱸ ᱟᱵᱚᱣᱟᱜ ᱟᱹᱰᱤ ᱠᱤᱪᱷᱩ ᱡᱤᱱᱤᱥ ᱟᱵᱚᱨᱮᱱ ᱱᱤᱭᱟᱹ ᱩᱢᱮᱨ ᱨᱮᱱ ᱡᱟᱦᱟᱸᱭ ᱠᱩᱲᱤ ᱜᱤᱫᱽᱨᱟᱹ ᱠᱚ ᱚᱱᱟ ᱵᱟᱹᱲᱤᱡ ᱰᱟᱦᱟᱨ ᱛᱮ ᱚᱱᱛᱮ ᱠᱟᱹᱴᱤᱡ ᱤᱫᱤᱭᱮᱫ ᱠᱚᱣᱟ᱾ ᱟᱫᱚ ᱦᱚᱸᱜᱼᱚᱭ ᱡᱮ ᱵᱟᱹᱲᱤᱡᱟᱜ ᱠᱚᱢ ᱧᱮᱞ ᱮᱫᱟ, ᱚᱱᱟ ᱠᱚᱫᱚ ᱪᱤᱠᱟᱹᱛᱮ ᱥᱚᱞᱦᱮ ᱜᱟᱱᱚᱜᱼᱟ? ᱠᱟᱹᱴᱤᱡ ᱮᱢ ᱫᱤᱥ ᱦᱩᱫᱤᱥᱮᱢ ᱞᱟᱹᱭ ᱞᱮᱠᱷᱟᱱ᱾ ᱟᱫᱚ ᱟᱵᱚ ᱫᱚ ᱟᱨ ᱠᱟᱹᱴᱤᱡ ᱚᱱᱟ ᱢᱳᱵᱟᱭᱤᱞ ᱧᱮᱞ ᱠᱷᱚᱱᱟᱜ ᱵᱟᱝ ᱠᱟᱛᱮ ᱟᱨᱦᱚᱸ ᱠᱟᱹᱴᱤᱡ ᱵᱤᱵᱷᱤᱱᱱᱚ ᱨᱚᱠᱚᱢ ᱡᱟᱦᱟᱸᱭ ᱠᱚᱠᱚ ᱚᱞ ᱢᱮᱱᱟᱜ ᱠᱚ ᱛᱟᱵᱚᱱ, ᱡᱟᱦᱟᱸᱭ ᱠᱚ ᱚᱞᱮᱫ ᱛᱟᱵᱚᱱ ᱚᱱᱚᱞᱤᱭᱟᱹ ᱠᱚ, ᱩᱱᱠᱩᱣᱟᱜ ᱚᱞ ᱠᱚ ᱠᱟᱹᱴᱤᱡ ᱯᱟᱲᱦᱟᱣ ᱦᱩᱭᱩᱜ ᱛᱟᱵᱚᱱᱟ᱾ ᱟᱵᱚ ᱛᱚᱵᱚᱱ ᱯᱟᱲᱦᱟᱜ ᱜᱮᱭᱟ, ᱟᱵᱚᱨᱮᱱ ᱜᱤᱫᱽᱨᱟᱹ ᱠᱚ ᱡᱟᱦᱟᱸᱭ ᱠᱚ ᱦᱟᱨᱟᱜ ᱠᱟᱱ ᱛᱟᱵᱚᱱᱟ, ᱠᱩᱲᱤ ᱜᱤᱫᱽᱨᱟᱹ ᱠᱚ ᱛᱟᱢ, ᱠᱚᱲᱟ ᱜᱤᱫᱽᱨᱟᱹ ᱠᱚ ᱛᱟᱢ, ᱩᱱᱠᱩ ᱠᱤᱱᱛᱩ ᱟᱵᱚ ᱵᱳᱭ ᱯᱟᱲᱦᱟᱣ ᱨᱮ ᱠᱟᱹᱴᱤᱡ ᱢᱟᱱᱮ ᱦᱮᱣᱟ ᱫᱚᱦᱚ ᱦᱩᱭᱩᱜᱼᱟ᱾ ᱢᱟᱱᱮ ᱚᱱᱟ ᱦᱮᱣᱟ ᱞᱮᱠᱚ ᱠᱷᱟᱱ ᱟᱡ ᱟᱡ ᱛᱮᱜᱮ ᱠᱤᱱᱛᱩ ᱚᱱᱟ ᱫᱚᱵᱚᱱ ᱥᱟᱢᱴᱟᱣ ᱦᱤᱡᱩᱜᱼᱟ᱾ ᱟᱨ ᱡᱟᱦᱟᱱᱟᱜ ᱦᱚᱸᱜᱼᱚᱭ ᱟᱛᱳ ᱴᱚᱞᱟ ᱯᱟᱲᱟ ᱠᱚᱨᱮ ᱡᱟᱦᱟᱸ ᱯᱨᱳᱜᱨᱟᱢ ᱠᱚ ᱦᱮᱱᱟᱜ, ᱫᱚᱝ ᱞᱟᱜᱽᱲᱮ, ᱟᱵᱚᱣᱟᱜ ᱡᱟᱦᱟᱸ ᱟᱹᱨᱤᱪᱟᱹᱞᱤ ᱡᱟᱦᱟᱸ ᱢᱮᱱᱟᱜ, ᱚᱱᱟ ᱠᱚ ᱠᱤᱱᱛᱩ ᱚᱱᱟ ᱫᱚ ᱠᱚᱨᱟᱣ ᱦᱩᱭᱩᱜ ᱛᱟᱵᱚᱱᱟ᱾ ᱚᱱᱟ ᱰᱤᱡᱮ ᱯᱷᱤᱡᱮ ᱫᱚ ᱵᱟᱝ ᱠᱟᱛᱮ ᱠᱚᱫᱚ ᱚᱱᱟ ᱜᱮᱠᱚ ᱥᱮᱬᱟᱭ ᱛᱟᱵᱚᱱᱟ ᱠᱚ᱾ ᱠᱤᱱᱛᱩ ᱵᱟᱹᱭ ᱵᱟᱹᱭᱛᱮ ᱦᱟᱱᱟ ᱫᱚᱵᱚᱱ ᱦᱤᱲᱤᱧᱮᱫ ᱫᱚ, ᱟᱵᱚᱣᱟᱜ ᱡᱤᱱᱤᱥ ᱫᱚ, ᱚᱱᱟ ᱰᱤᱡᱮ ᱠᱚ ᱪᱷᱟᱯᱚᱞ ᱠᱚ ᱚᱱᱟ ᱵᱚᱱ ᱟᱹᱜᱩᱭᱮᱫᱟ᱾ ᱟᱫᱚ ᱟᱵᱚᱣᱟᱜ ᱫᱚ ᱚᱱᱟ ᱫᱚ ᱵᱟᱹᱲᱤᱡ ᱚᱨᱥᱚ ᱜᱮ ᱵᱚᱞᱚᱱ ᱠᱟᱱᱟ ᱚᱱᱟ ᱡᱟᱭᱜᱟ ᱨᱮ᱾ ᱟᱨ ᱚᱱᱟ ᱠᱚ ᱟᱹᱜᱩ ᱠᱚᱨᱛᱮ ᱜᱮᱞᱮ ᱫᱚ ᱟᱵᱚ ᱚᱱᱟ ᱠᱟᱹᱢᱤ ᱦᱚᱨᱟ ᱥᱟᱵ ᱦᱩᱭᱩᱜ ᱛᱟᱵᱚᱱᱟ ᱡᱮ ᱚᱱᱟ ᱫᱚᱵᱚᱱ ᱵᱟᱹᱛᱤᱞ ᱤᱫᱤᱭᱟ, ᱱᱚᱣᱟ ᱵᱚᱱ ᱟᱹᱜᱩᱭᱟ ᱟᱵᱚᱣᱟᱜ, ᱮᱸᱰᱮᱠᱷᱟᱱ ᱜᱮ ᱟᱹᱨᱩ ᱯᱷᱮᱨᱟᱜ ᱢᱮᱱᱛᱮ ᱢᱚᱱᱮᱭᱮᱫᱟᱹᱧ ᱤᱧ ᱫᱚ᱾ ᱵᱮᱥ, ᱟᱹᱰᱤ ᱱᱟᱯᱟᱭ ᱠᱟᱛᱷᱟ᱾ ᱟᱪᱪᱷᱟ, ᱥᱟᱶᱛᱟ ᱥᱩᱥᱟᱹᱨ ᱠᱟᱹᱢᱤ ᱟᱨ ᱚᱱᱚᱬᱦᱮ ᱵᱮᱜᱚᱨ ᱟᱨ ᱪᱮᱫ ᱠᱟᱹᱢᱤ ᱠᱚᱨᱮ ᱮᱢ ᱡᱚᱯᱲᱟᱣ ᱢᱮᱱᱟᱜ ᱢᱮᱭᱟ? ᱱᱤᱛᱚᱜ ᱫᱚ ᱠᱟᱹᱢᱤ ᱵᱚᱞᱛᱮ ᱵᱟᱝ ᱦᱟᱹᱴᱤᱧ ᱢᱮᱫᱽᱱᱤᱯᱩᱨ ᱡᱮᱞᱟ ᱡᱟᱦᱟᱸᱭ ᱥᱟᱱᱛᱟᱞᱤ ᱥᱟᱦᱤᱛᱛᱚ ᱢᱮᱱᱟᱜᱼᱟ, ᱚᱱᱟ ᱥᱟᱶᱛᱮ ᱡᱚᱯᱲᱟᱣ ᱢᱤᱱᱟᱹᱧᱟ᱾ ᱟᱨ ᱥᱩᱯᱟᱨ ᱥᱯᱮᱥᱟᱞᱤᱥᱴ ᱦᱟᱥᱯᱟᱛᱟᱞ ᱨᱤᱱᱤᱡ ᱨᱩᱜᱤ ᱠᱚᱞᱭᱟᱱ ᱥᱚᱢᱤᱛᱤ ᱨᱤᱱᱤᱡ ᱥᱚᱫᱚᱥᱥᱚ, ᱟᱨ ᱵᱮᱥᱚᱨᱠᱟᱨᱤ ᱵᱟᱝᱞᱟ ᱫᱚᱞᱤᱛ ᱥᱟᱦᱤᱛᱛᱚ ᱡᱟᱦᱟᱸ ᱠᱳᱞᱠᱟᱛᱟ ᱨᱮ ᱢᱮᱱᱟᱜ, ᱩᱱᱠᱩ ᱥᱟᱶᱛᱮ ᱥᱚᱫᱚᱥᱥᱚ ᱢᱤᱱᱟᱹᱧᱟ ᱠᱟᱹᱢᱤ ᱦᱚᱨᱟ ᱨᱮ᱾ ᱟᱨ ᱵᱚᱱᱚ ᱫᱚᱯᱛᱚᱨ ᱨᱤᱧ ᱠᱟᱹᱢᱤᱭᱟ, ᱵᱤᱨ ᱫᱚᱯᱛᱚᱨ ᱨᱮ᱾ ᱰᱚᱜᱚᱨ ᱢᱮᱱᱟᱜᱼᱟ ᱟᱞᱮ ᱴᱷᱮᱱ, ᱠᱷᱚᱵᱚᱨᱤᱭᱟᱹ ᱞᱮᱠᱟ ᱛᱮᱦᱚᱸᱢ ᱠᱟᱹᱢᱤ ᱵᱟᱲᱟ ᱟᱠᱟᱫᱟ᱾ ᱟᱫᱚ ᱚᱱᱟ ᱵᱟᱵᱚᱫ ᱛᱮ ᱠᱟᱹᱴᱤᱡ ᱞᱟᱹᱭ ᱟᱞᱮ ᱢᱮ᱾ ᱠᱷᱚᱵᱚᱨᱤᱭᱟᱹ ᱞᱮᱠᱟᱛᱤᱧ ᱠᱟᱹᱢᱤ ᱟᱠᱟᱫ ᱜᱮᱭᱟ᱾ ᱠᱷᱚᱵᱚᱨᱤᱭᱟᱹ ᱥᱟᱨ ᱥᱟᱹᱜᱩᱱ ᱯᱚᱛᱨᱤᱠᱟ ᱡᱟᱦᱟᱸ ᱠᱷᱚᱵᱚᱨ ᱠᱟᱜᱚᱡᱽ, ᱚᱱᱟ ᱨᱮ ᱠᱷᱚᱵᱚᱨᱤᱭᱟᱹ ᱞᱮᱠᱟᱛᱤᱧ ᱠᱟᱹᱢᱤ ᱟᱠᱟᱫᱟ᱾ ᱵᱮᱥ, ᱢᱩᱪᱟᱹᱫ ᱨᱮ ᱟᱢᱟᱜ ᱥᱟᱸᱫᱮᱥ᱾ ᱢᱩᱪᱟᱹᱫ ᱨᱮ ᱤᱧᱟᱹᱜ ᱥᱟᱸᱫᱮᱥ ᱫᱚ ᱱᱚᱣᱟᱜᱤᱧ ᱢᱮᱱᱟ ᱡᱮ ᱟᱵᱚ ᱥᱟᱱᱛᱟᱲ ᱥᱚᱢᱟᱡᱽ ᱡᱟᱦᱟᱸ ᱵᱟᱹᱲᱤᱡ ᱰᱟᱦᱟᱨ ᱛᱮ ᱪᱟᱞᱟᱜ ᱠᱟᱱᱟ, ᱚᱱᱟ ᱦᱚᱸ ᱡᱟᱛᱮ ᱱᱟᱯᱟᱭ ᱰᱟᱦᱟᱨ ᱛᱮ ᱦᱤᱡᱩᱜ ᱢᱟ, ᱚᱱᱟ ᱠᱟᱹᱴᱤᱡ ᱫᱤᱥ ᱦᱩᱫᱤᱥ ᱫᱚᱦᱚ ᱦᱩᱭᱩᱜ ᱛᱟᱵᱚᱱᱟ᱾ ᱫᱤᱥ ᱦᱩᱫᱤᱥ ᱫᱚ ᱱᱚᱝᱠᱟ ᱠᱟᱱᱟ, ᱟᱵᱚᱨᱮᱱ ᱱᱤᱛᱚᱜ ᱡᱟᱦᱟᱸᱭ ᱠᱚ ᱯᱚᱯᱚᱝᱲᱟ ᱡᱟᱦᱟᱸᱭ ᱠᱚ ᱦᱤᱡᱩᱜ ᱠᱟᱱ ᱛᱟᱵᱚᱱᱟ, ᱱᱤᱛᱚᱜ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱟᱦᱟᱸᱭ ᱠᱚ ᱦᱟᱨᱟᱜ ᱠᱟᱱᱟ, ᱩᱱᱠᱩ ᱫᱚ ᱠᱤᱱᱛᱩ ᱱᱤᱛᱚᱜ ᱫᱚ ᱯᱚᱛᱨᱚ ᱯᱚᱛᱨᱤᱠᱟ ᱯᱟᱲᱦᱟᱣ ᱫᱚ ᱠᱤᱱᱛᱩ ᱞᱟᱹᱠᱛᱤ ᱠᱟᱱ ᱛᱟᱠᱚᱣᱟ᱾ ᱡᱟᱦᱟᱸᱭ ᱟᱵᱚᱣᱟᱜ ᱫᱤᱥᱚᱢ, ᱟᱵᱚᱣᱟᱜ ᱥᱚᱢᱟᱡᱽ, ᱟᱵᱚᱣᱟᱜ ᱥᱟᱶᱛᱟ, ᱩᱱᱠᱩᱣᱟᱜ ᱠᱤᱱᱛᱩ ᱫᱤᱥᱟᱹ ᱞᱟᱹᱠᱛᱤ ᱠᱟᱱ ᱛᱟᱠᱚᱣᱟ᱾ ᱟᱵᱚ ᱫᱚ ᱱᱤᱛᱚᱜ ᱫᱚ ᱮᱴᱟᱜ ᱥᱮᱫ ᱛᱮᱜᱮ ᱵᱚᱱ ᱪᱟᱞᱟᱜ ᱠᱟᱱᱟ᱾ ᱚᱠᱟᱴᱟᱜ ᱵᱷᱟᱜᱮ ᱵᱚᱱ ᱢᱚᱱᱮᱭᱮᱫᱟ, ᱚᱱᱟ ᱫᱚ ᱵᱷᱟᱜᱮ ᱡᱤᱱᱤᱥ ᱫᱚ ᱵᱟᱝ ᱠᱟᱱᱟ᱾ ᱚᱱᱟ ᱦᱩᱫᱤᱥ ᱦᱩᱭᱩᱜ ᱛᱟᱵᱚᱱᱟ ᱡᱮ ᱟᱵᱚᱣᱟᱜ ᱥᱟᱶᱛᱟ ᱥᱚᱢᱟᱡᱽ ᱥᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱡᱷᱚᱛᱚ ᱠᱤᱪᱷᱩ ᱡᱤᱱᱤᱥ ᱟᱵᱚᱣᱟᱜ ᱜᱮ ᱥᱚᱨᱮᱥᱟ, ᱚᱱᱟ ᱫᱚᱵᱚᱱ ᱛᱩᱞᱩᱡ ᱢᱟ ᱩᱱᱠᱩ ᱥᱟᱶᱛᱮ, ᱛᱩᱞᱚᱱᱟᱭ ᱢᱟᱵᱚᱱ ᱮᱴᱟᱜ ᱫᱤᱠᱩ ᱥᱟᱶᱛᱮ᱾ ᱥᱚᱢᱟᱡᱽ ᱫᱚ ᱮᱴᱟᱜ ᱰᱟᱦᱟᱨ ᱛᱮ ᱠᱤᱱᱛᱩ ᱪᱟᱞᱟᱜ ᱠᱟᱱ ᱛᱟᱵᱚᱱᱟ, ᱟᱵᱚ ᱵᱟᱵᱚᱱ ᱯᱟᱸᱡᱟ ᱧᱟᱢ ᱫᱟᱲᱮᱭᱟᱜᱼᱟ, ᱟᱵᱚᱣᱟᱜ ᱚᱥᱛᱤᱛᱛᱚ ᱦᱟᱯᱮᱱ ᱫᱤᱱ ᱨᱮ ᱵᱟᱝ ᱛᱟᱦᱮᱱ ᱛᱟᱵᱚᱱᱟ᱾ ᱛᱚ ᱚᱱᱟᱜᱮ ᱤᱧ ᱫᱩᱧ ᱢᱮᱱᱟ ᱡᱮ ᱟᱵᱚᱣᱟᱜ ᱡᱤᱱᱤᱥ, ᱟᱢ ᱪᱮᱫ ᱠᱟᱱᱟᱢ, ᱟᱢ ᱟᱹᱫᱤᱵᱟᱹᱥᱤ ᱠᱟᱱᱟᱢ, ᱟᱢᱟᱜ ᱪᱮᱫ ᱪᱮᱫ ᱠᱟᱱ ᱛᱟᱢᱟ, ᱟᱢ ᱱᱚᱣᱟ ᱫᱤᱥᱚᱢ ᱨᱤᱱᱤᱡ ᱪᱮᱞᱮ ᱠᱟᱱᱟᱢ, ᱟᱢᱟᱜ ᱪᱮᱞᱮ ᱠᱟᱱᱟᱢ, ᱟᱢᱟᱜ ᱩᱯᱨᱩᱢ ᱟᱢ ᱥᱮᱬᱟᱭ ᱢᱮ, ᱟᱢ ᱵᱩᱡᱷᱟᱹᱣ ᱢᱮ᱾ ᱚᱱᱟ ᱵᱩᱡᱷᱟᱹᱣ ᱞᱟᱹᱠᱛᱤ ᱠᱟᱱ ᱛᱟᱵᱚᱱᱟ᱾ ᱟᱨ ᱟᱵᱚ ᱨᱮᱱ ᱡᱟᱦᱟᱸᱭ ᱜᱷᱟᱨᱚᱸᱡᱽ ᱨᱮᱱ ᱜᱤᱫᱽᱨᱟᱹ ᱠᱚᱠᱚ ᱦᱟᱨᱟᱜ ᱠᱟᱱ ᱛᱟᱵᱚᱱᱟ, ᱦᱚᱯᱚᱱ ᱵᱮᱞᱟ ᱠᱷᱚᱱᱟᱜ ᱚᱱᱟ ᱫᱚ ᱩᱱᱠᱩ ᱫᱤᱥᱟᱹ ᱵᱚᱱ ᱟᱹᱜᱩ ᱟᱠᱚ ᱢᱮ ᱡᱮ ᱟᱢᱟᱜ ᱯᱚᱨᱤᱪᱚᱭ ᱟᱢ ᱛᱮ ᱵᱩᱡᱷᱟᱹᱣ ᱛᱟᱢ, ᱟᱢ ᱪᱮᱞᱮ ᱠᱟᱱᱟᱢ᱾ ᱵᱮᱥ, ᱢᱟᱱᱚᱛᱤᱭᱟᱹ ᱞᱚᱠᱠᱷᱤ ᱢᱟᱱᱰᱤ, ᱟᱢ ᱱᱚᱰᱮ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱟᱹᱰᱤ ᱟᱭᱢᱟ ᱠᱟᱛᱷᱟ, ᱟᱢᱟᱜ ᱠᱟᱛᱷᱟ ᱠᱚᱞᱮ ᱟᱸᱡᱚᱢ ᱠᱮᱫ ᱛᱟᱢᱟ᱾ ᱟᱢ ᱥᱟᱶᱛᱟ ᱥᱩᱥᱟᱹᱨᱤᱭᱟᱹ ᱞᱮᱠᱟᱛᱮ, ᱚᱱᱚᱬᱦᱤᱭᱟᱹ ᱞᱮᱠᱟᱛᱮ, ᱠᱷᱚᱵᱚᱨᱤᱭᱟᱹ ᱞᱮᱠᱟᱛᱮ ᱠᱟᱹᱢᱤ ᱠᱟᱱ ᱛᱟᱵᱚᱱᱟᱢ᱾ ᱟᱹᱰᱤ ᱱᱟᱯᱟᱭ ᱠᱟᱛᱷᱟ᱾ ᱟᱨ ᱱᱚᱣᱟ ᱠᱟᱹᱢᱤ ᱟᱢᱟᱜ ᱞᱟᱦᱟ ᱥᱮᱫ ᱥᱟᱨ ᱥᱟᱹᱜᱩᱱ ᱠᱚᱜ ᱢᱟ, ᱱᱚᱣᱟ ᱜᱮ ᱟᱸᱥ ᱠᱟᱱ ᱛᱟᱞᱮᱭᱟ᱾ ᱢᱟ ᱮᱱᱠᱷᱟᱱ ᱟᱞᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ, ᱡᱚᱦᱟᱨ ᱞᱮ ᱪᱟᱞᱟᱢ ᱠᱟᱱᱟ᱾ ᱤᱧ ᱯᱟᱦᱴᱟ ᱠᱷᱚᱱᱟᱜ ᱦᱚᱸ ᱡᱚᱦᱟᱨ᱾ ᱛᱮᱦᱮᱧ ᱨᱮᱱ ᱯᱮᱲᱟ ᱦᱤᱸᱥ ᱨᱮ ᱞᱚᱠᱠᱷᱤ ᱢᱟᱱᱰᱤ ᱥᱟᱶ ᱠᱩᱯᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱟᱞᱞᱟᱫᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ᱾ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱢᱟᱫᱷᱚᱵ ᱪᱚᱱᱫᱨᱚ ᱦᱟᱸᱥᱫᱟ, ᱯᱨᱚᱫᱷᱟᱱ ᱢᱩᱨᱢᱩ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾